ᱫᱷᱚᱨᱚᱢ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱢᱚᱱ ᱱᱟᱯᱟᱭ ᱩᱛᱟᱹᱨ ᱛᱤᱧᱟ, ᱡᱤᱥᱩ ᱢᱟᱹᱥᱤ ᱨᱮᱭᱟᱜ ᱢᱟᱭᱟᱢ᱾ ᱥᱟᱱᱟᱢ ᱠᱟᱹᱭ ᱠᱷᱚᱱ ᱥᱟᱯᱷᱟᱣᱟ, ᱮᱠᱮᱱ ᱡᱤᱥᱩ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱟᱯᱮ ᱥᱟᱱᱟᱢ ᱠᱚ ᱱᱟᱣᱟ ᱵᱚᱪᱷᱚᱨ ᱡᱚᱦᱟᱨ ᱤᱧ ᱮᱢᱟᱯᱮ ᱠᱟᱱᱟ᱾ ᱤᱥᱚᱨ ᱵᱟᱵᱟᱧ ᱥᱟᱨᱦᱟᱣ ᱫᱮ ᱠᱟᱱᱟ, ᱟᱵᱚ ᱫᱚ ᱱᱚᱣᱟ ᱱᱟᱣᱟ ᱵᱚᱪᱷᱚᱨ ᱵᱚᱱ ᱧᱮᱞ ᱛᱤᱭᱳᱜ ᱫᱟᱲᱮᱭᱟᱫᱟ, ᱚᱱᱟ ᱧᱩᱛᱩᱢ ᱛᱮ ᱤᱧ ᱟᱥᱚᱜ ᱠᱟᱱᱟ ᱟᱯᱮ ᱡᱚᱛᱚ ᱠᱚ ᱤᱥᱚᱨ ᱵᱟᱵᱟ ᱟᱹᱰᱤ ᱢᱚᱡᱽ ᱛᱮ ᱥᱩᱛᱩᱜ ᱥᱟᱢᱵᱲᱟᱣ ᱟᱠᱟᱫ ᱯᱮᱭᱟ᱾ ᱟᱨ ᱚᱱᱟ ᱛᱮᱜᱮ ᱟᱵᱚ ᱡᱚᱛᱚ ᱠᱚ ᱱᱟᱣᱟ ᱵᱚᱪᱷᱚᱨ ᱵᱚᱱ ᱧᱮᱞ ᱛᱤᱭᱳᱜ ᱫᱟᱲᱮ ᱠᱟᱣᱫᱟ᱾ ᱟᱭᱢᱟ ᱦᱚᱲ ᱱᱚᱣᱟ ᱱᱟᱣᱟ ᱵᱚᱪᱷᱚᱨ ᱵᱟᱠᱚ ᱧᱮᱞ ᱛᱤᱭᱳᱜ ᱫᱟᱲᱮᱭᱟᱫᱟ ᱟᱨ ᱱᱚᱣᱟ ᱫᱷᱟᱹᱨᱛᱤ ᱠᱚ ᱵᱟᱹᱜᱤᱭᱮᱫᱟ᱾ ᱟᱵᱚᱨᱮᱱ ᱫᱩᱞᱟᱹᱲᱤᱭᱟᱹ ᱠᱚ ᱢᱩᱫᱽ ᱨᱮᱦᱚᱸ ᱰᱷᱮᱨ ᱦᱚᱲ ᱫᱷᱟᱹᱨᱛᱤ ᱠᱚ ᱵᱟᱹᱜᱤᱭᱮᱫᱟ᱾ ᱢᱮᱱᱠᱷᱟᱱ ᱤᱥᱚᱨ ᱵᱟᱵᱟ ᱫᱟᱭᱟᱛᱮ ᱟᱵᱚ ᱫᱚᱵᱚᱱ ᱧᱮᱞ ᱛᱤᱭᱳᱜ ᱠᱟᱫᱟ᱾ ᱟᱨ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱤᱥᱚᱨ ᱵᱟᱵᱟᱣᱟᱜ ᱠᱟᱹᱢᱤ ᱟᱵᱚᱣᱟᱜ ᱡᱤᱭᱚᱱ ᱠᱷᱚᱱ, ᱩᱱᱤᱭᱟᱜ ᱯᱚᱱᱛᱷᱟ ᱠᱚ ᱟᱵᱚᱣᱟᱜ ᱡᱤᱭᱚᱱ ᱠᱷᱚᱱ ᱵᱟᱝ ᱯᱩᱨᱟᱹᱣ ᱠᱟᱱ ᱛᱟᱭᱟ᱾ ᱟᱫᱚ ᱚᱱᱟ ᱤᱭᱟᱹ ᱛᱮᱜᱮ ᱟᱵᱚ ᱫᱚ 2025 ᱟᱵᱚ ᱫᱚᱭ ᱧᱮᱞ ᱛᱤᱭᱳᱜ ᱦᱚᱪᱚ ᱠᱮᱫ ᱵᱚᱱᱟ᱾ ᱫᱮᱞᱟ ᱟᱫᱚ ᱱᱚᱣᱟ ᱵᱚᱪᱷᱚᱨ ᱤᱥᱚᱨ ᱞᱟᱹᱜᱤᱫ ᱢᱚᱡᱟᱜ ᱵᱚᱱ ᱠᱟᱹᱢᱤᱭᱟ, ᱤᱥᱚᱨ ᱞᱟᱹᱜᱤᱫ ᱵᱟᱹᱲᱛᱤ ᱵᱚᱱ ᱠᱟᱹᱢᱤᱭᱟ᱾ ᱪᱟᱞᱟᱣᱮᱱ ᱵᱚᱪᱷᱚᱨ ᱠᱷᱚᱱ ᱰᱷᱮᱨ ᱩᱱᱤ ᱞᱟᱹᱜᱤᱫ ᱟᱛᱢᱟ ᱠᱚᱵᱚᱱ ᱵᱟᱧᱪᱟᱣ ᱠᱚ, ᱩᱱᱤ ᱞᱟᱹᱜᱤᱫ ᱢᱤᱫᱴᱮᱱ ᱢᱚᱡᱽ ᱡᱤᱵᱚᱱ ᱵᱚᱱ ᱠᱷᱮᱢᱟᱣᱟ᱾ ᱟᱫᱚ ᱤᱥᱚᱨ ᱵᱟᱵᱟ ᱥᱟᱨᱦᱟᱣ ᱠᱚᱜ ᱛᱟᱢᱟ ᱛᱮᱦᱮᱧᱟᱜ ᱢᱚᱡᱽ ᱫᱤᱱ ᱧᱩᱛᱩᱢ ᱛᱮᱦᱚᱸ, ᱚᱱᱮ ᱚᱠᱟᱴᱟᱜ ᱫᱚ ᱟᱵᱚ ᱤᱥᱚᱨᱟᱜ ᱠᱟᱛᱷᱟ ᱠᱷᱚᱱ ᱜᱟᱞᱢᱟᱨᱟᱣ ᱞᱟᱹᱜᱤᱫ ᱟᱹᱛ ᱵᱚᱱ ᱧᱟᱢ ᱠᱟᱜ᱾ ᱟᱫᱚ ᱫᱮᱞᱟ ᱢᱟᱲᱟᱝ ᱨᱮ ᱠᱚᱭ ᱡᱚᱝ ᱛᱮ ᱱᱚᱣᱟ ᱚᱠᱛᱮ ᱵᱚᱱ ᱡᱤᱢᱟᱹᱭᱟ, ᱟᱨ ᱤᱱᱟᱹ ᱠᱟᱛᱮ ᱟᱵᱚ ᱫᱚ ᱤᱥᱚᱨᱟᱜ ᱠᱟᱛᱷᱟ ᱵᱚᱱ ᱟᱸᱡᱚᱢᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱡᱤᱣᱤᱫ ᱤᱥᱚᱨ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱢᱚᱡᱽ ᱚᱠᱛᱮ ᱞᱟᱹᱜᱤᱫ ᱛᱮ᱾ ᱠᱚᱭᱮᱜ ᱠᱟᱱᱟᱞᱮ ᱵᱟᱵᱟ, ᱱᱤᱭᱟᱹ ᱚᱠᱛᱮ ᱨᱮ ᱟᱞᱮ ᱥᱟᱶᱛᱮ ᱛᱟᱦᱮᱱ ᱢᱮ᱾ ᱟᱢᱟᱜ ᱫᱟᱭᱟᱛᱮ ᱟᱞᱮ ᱫᱚ ᱱᱟᱣᱟ ᱵᱚᱪᱷᱚᱨ ᱞᱮ ᱧᱮᱞ ᱛᱤᱭᱳᱜ ᱠᱟᱫᱟ ᱯᱨᱚᱵᱷᱩ, ᱚᱱᱟ ᱧᱩᱛᱩᱢ ᱛᱮ ᱟᱹᱰᱤ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ᱾ ᱠᱚᱭᱮᱜ ᱠᱟᱱᱟᱞᱮ ᱛᱮᱦᱮᱧ ᱟᱢᱟᱜ ᱠᱟᱛᱷᱟ ᱠᱚ ᱠᱷᱚᱱ ᱜᱟᱱᱰᱚᱱ ᱞᱟᱹᱜᱤᱫ ᱟᱞᱮ ᱫᱚᱞᱮ ᱡᱟᱨᱣᱟᱣ ᱠᱟᱱᱟ᱾ ᱫᱮ ᱯᱨᱚᱵᱷᱩ, ᱟᱞᱮ ᱵᱷᱚᱨ ᱟᱞᱮ ᱢᱮ, ᱡᱮᱢᱚᱱ ᱢᱚᱡᱽ ᱞᱮᱠᱟᱛᱮ ᱟᱢᱟᱜ ᱠᱟᱛᱷᱟ ᱠᱚᱞᱮ ᱜᱟᱱᱰᱚᱱ ᱫᱟᱲᱮᱭᱟᱜ ᱢᱟ᱾ ᱟᱨ ᱱᱚᱣᱟ ᱱᱟᱣᱟ ᱵᱚᱪᱷᱚᱨ ᱨᱮ ᱯᱨᱚᱵᱷᱩ, ᱟᱢ ᱞᱟᱹᱜᱤᱫ ᱢᱤᱫᱴᱮᱱ ᱢᱚᱡᱽ ᱡᱤᱵᱚᱱ ᱞᱮ ᱠᱷᱮᱢᱟᱣ ᱫᱟᱲᱮᱭᱟᱜ᱾ ᱮ ᱯᱨᱚᱵᱷᱩ, ᱛᱮᱦᱮᱧ ᱟᱢᱨᱮᱱ ᱜᱩᱛᱤ ᱞᱟᱲᱪᱟᱲ ᱢᱮ, ᱟᱸᱡᱚᱢ ᱡᱚᱛᱚ ᱦᱚᱲ ᱠᱚᱜᱮ ᱵᱷᱚᱨ ᱠᱚᱢᱮ᱾ ᱦᱮᱸ ᱯᱨᱚᱵᱷᱩ, ᱥᱟᱱᱟᱢᱟᱜ ᱟᱢᱟᱜ ᱛᱤ ᱨᱮᱜᱮ ᱞᱮ ᱡᱤᱢᱟᱹ ᱠᱮᱫᱟ᱾ ᱟᱜ ᱠᱚᱴᱟᱜ ᱛᱟᱹᱠᱤᱡᱟ ᱵᱟᱝ ᱜᱟᱱᱚᱜ ᱠᱷᱚᱱ ᱵᱟᱧᱪᱟᱣ ᱠᱟᱭ ᱫᱚᱦᱚ ᱞᱮᱢ᱾ ᱟᱹᱰᱤ ᱱᱮᱦᱚᱨ ᱠᱚᱭ ᱡᱚᱝ ᱵᱟᱵᱟ ᱡᱤᱥᱩ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱴᱷᱤᱠ ᱜᱮᱭᱟ᱾ ᱛᱮᱦᱮᱧᱟᱜ ᱜᱟᱞᱢᱟᱨᱟᱜ ᱞᱟᱹᱜᱤᱫ ᱟᱵᱚ ᱫᱚ ᱯᱷᱤᱞᱤᱯᱤ ᱠᱚᱣᱟᱜ ᱪᱤᱴᱷᱤ ᱠᱷᱚᱱ ᱵᱚᱱ ᱯᱟᱲᱦᱟᱣᱟ᱾ ᱯᱷᱤᱞᱤᱯᱤ ᱠᱚᱣᱟᱜ ᱪᱤᱴᱷᱤ ᱛᱮᱥᱟᱨ ᱦᱟᱹᱴᱤᱧ ᱟᱨ ᱚᱱᱟ ᱨᱮᱭᱟᱜ 12 ᱠᱟᱹᱞᱤ ᱠᱷᱚᱱ 16 ᱠᱟᱹᱞᱤ ᱦᱟᱹᱵᱤᱡ᱾ ᱱᱚᱰᱮ ᱫᱚ ᱱᱚᱝᱠᱟ ᱚᱞ ᱠᱟᱱᱟ, "ᱱᱤᱛ ᱜᱤᱧ ᱧᱟᱢ ᱠᱟᱣᱱᱟ ᱥᱮ ᱱᱤᱛ ᱤᱧ ᱥᱟᱹᱵᱤᱛ ᱩᱛᱟᱹᱨ ᱟᱠᱟᱱᱟ, ᱱᱚᱣᱟ ᱫᱚ ᱵᱟᱝ, ᱢᱮᱱᱠᱷᱟᱱ ᱤᱧ ᱠᱷᱩᱫᱟᱹᱣ ᱠᱟᱱᱟ, ᱡᱮᱢᱚᱱ ᱚᱱᱟᱧ ᱥᱟᱵ ᱛᱤᱭᱳᱜ, ᱚᱠᱟ ᱧᱩᱛᱩᱢ ᱛᱮ ᱤᱧ ᱦᱚᱸ ᱢᱟᱹᱥᱤ ᱡᱤᱥᱩ ᱦᱚᱛᱮᱛᱮᱧ ᱠᱷᱩᱫᱟᱹᱣ ᱥᱟᱵ ᱚᱪᱚᱭᱮᱱ᱾ ᱮ ᱵᱚᱭᱦᱟ ᱠᱚ, ᱵᱟᱹᱧ ᱢᱮᱱᱟ ᱤᱧ ᱛᱮᱫ ᱫᱚ ᱚᱱᱟᱧ ᱠᱷᱩᱫᱟᱹᱣ ᱥᱟᱵ ᱟᱠᱟᱫᱟ ᱢᱮᱱᱛᱮ, ᱢᱮᱱᱠᱷᱟᱱ ᱢᱤᱫ ᱜᱚᱴᱮᱡ ᱜᱤᱧ ᱠᱟᱹᱢᱤᱭᱮᱫᱟ, ᱛᱟᱭᱚᱢ ᱥᱮᱱᱟᱜ ᱠᱚ ᱦᱤᱲᱤᱧ ᱠᱟᱛᱮ ᱟᱨ ᱥᱟᱢᱟᱝ ᱥᱮᱱᱟᱜ ᱠᱚ ᱥᱮ ᱥᱮᱱ ᱥᱚᱦᱚᱨ ᱠᱟᱛᱮ ᱪᱤᱱᱦᱟᱹ ᱥᱩᱡᱷᱤ ᱛᱮᱧ ᱫᱟᱹᱲ ᱤᱫᱤᱭᱮᱫᱟ᱾ ᱢᱟᱹᱥᱤ ᱡᱤᱥᱩ ᱨᱮ ᱤᱥᱚᱨ ᱨᱮᱭᱟᱜ ᱚᱱᱟ ᱪᱚᱴ ᱠᱷᱚᱱ ᱦᱚᱦᱚ ᱨᱮᱭᱟᱜ ᱚᱱᱟ ᱡᱤᱛ ᱪᱤᱱᱦᱟᱹ ᱞᱟᱹᱜᱤᱫ᱾ ᱟᱫᱚ ᱡᱚᱛᱚ ᱥᱟᱹᱵᱤᱫ ᱟᱠᱟᱱ ᱠᱚ ᱚᱱᱠᱟ ᱜᱮᱵᱚᱱ ᱢᱚᱱᱮ ᱢᱟ᱾ ᱟᱨ ᱡᱟᱦᱟᱱᱟᱜ ᱨᱮᱭᱟᱜ ᱮᱴᱟᱜ ᱞᱮᱠᱟ ᱯᱮ ᱢᱚᱱᱮᱭᱮᱫ ᱠᱷᱟᱱ, ᱚᱱᱟ ᱦᱚᱸ ᱤᱥᱚᱨᱮ ᱥᱚᱫᱚᱨ ᱟᱯᱮᱭᱟ᱾ ᱟᱹᱭᱠᱟᱹ ᱚᱠᱟ ᱦᱟᱹᱵᱤᱡ ᱵᱚᱱ ᱛᱤᱭᱳᱜ ᱟᱠᱟᱫ, ᱤᱱᱟᱹ ᱫᱷᱟᱨᱟᱛᱮ ᱵᱟᱲᱮ ᱵᱚᱱ ᱛᱟᱲᱟᱢ ᱤᱫᱤ ᱢᱟ᱾ ᱤᱥᱚᱨᱮ ᱥᱟᱨᱦᱟᱣ ᱠᱚᱜ ᱢᱟ, ᱱᱚᱣᱟ ᱠᱟᱛᱷᱟ ᱵᱚᱱ ᱯᱟᱲᱦᱟᱣ ᱠᱮᱫ ᱧᱩᱛᱩᱢ ᱛᱮ᱾ ᱛᱮᱦᱮᱧᱟᱜ ᱜᱟᱞᱢᱟᱨᱟᱣ ᱨᱮᱭᱟᱜ ᱵᱚᱦᱚᱜ ᱠᱟᱛᱷᱟ ᱫᱚᱧ ᱫᱚᱦᱚ ᱟᱠᱟᱫ ᱛᱟᱵᱚᱱᱟ, ᱵᱟᱠᱥᱤᱥ ᱧᱟᱢ ᱞᱟᱹᱜᱤᱫ ᱫᱟᱹᱲ᱾ ᱦᱤᱱᱫᱤ ᱛᱮᱵᱚᱱ ᱢᱮᱱ ᱠᱮᱭᱟ, इनाम पाने के लिए दौड़ना᱾ ᱱᱚᱣᱟ ᱵᱚᱦᱚᱜ ᱠᱟᱛᱷᱟ ᱥᱟᱞᱟᱜ ᱛᱮ ᱟᱵᱚ ᱫᱚᱵᱚᱱ ᱜᱟᱞᱢᱟᱨᱟᱣᱟ᱾ ᱟᱵᱚ ᱡᱚᱛᱚ ᱠᱚᱜᱮ ᱵᱟᱠᱥᱤᱥ ᱥᱮ ᱤᱱᱟᱢ ᱥᱮ ᱯᱨᱟᱭᱤᱡᱽ ᱧᱟᱢ ᱫᱚ ᱥᱮ ᱟᱛᱟᱝ ᱫᱚ ᱟᱹᱰᱤ ᱨᱟᱹᱥᱠᱟᱹ ᱵᱚᱱ ᱵᱩᱡᱷᱟᱹᱣᱟ᱾ ᱜᱚᱴᱟ ᱫᱷᱟᱹᱨᱛᱤ ᱨᱮ ᱛᱮᱦᱮᱧ ᱢᱤᱢᱤᱫ ᱚᱠᱟᱴᱟᱜ ᱯᱨᱚᱛᱤᱭᱳᱜᱤᱛᱟ ᱨᱮᱠᱚ ᱥᱮᱞᱮᱫᱚᱜ ᱠᱟᱱ, ᱫᱟᱹᱲ ᱦᱟᱯᱟᱨᱟᱣ ᱠᱚᱨᱮ ᱥᱮ ᱡᱟᱦᱟᱱ ᱠᱷᱮᱞᱳᱰ ᱠᱚᱨᱮ ᱜᱮᱠᱚ ᱥᱮᱞᱮᱫᱚᱜ ᱠᱟᱱ, ᱩᱱᱠᱩ ᱫᱚ ᱵᱟᱠᱥᱤᱥ ᱠᱚ ᱮᱢᱟᱣᱟᱠᱚ ᱠᱟᱱᱟ, ᱯᱨᱟᱭᱤᱡᱽ ᱠᱚ ᱮᱢᱟᱣᱟᱠᱚ ᱠᱟᱱᱟ᱾ ᱡᱮᱞᱮᱠᱟ ᱠᱨᱤᱠᱮᱴ ᱨᱮᱦᱚᱸ ᱵᱚᱱ ᱧᱮᱞᱮᱫ ᱠᱟᱱᱟ, ᱯᱷᱩᱴᱵᱚᱞ ᱠᱚᱨᱮ ᱵᱚᱱ ᱧᱮᱞᱮᱫ ᱠᱟᱱᱟ, ᱴᱮᱱᱤᱥ ᱠᱷᱮᱞ ᱠᱚᱨᱮ ᱵᱚᱱ ᱧᱮᱞᱮᱫ ᱠᱟᱱᱟ, ᱠᱟᱵᱟᱰᱤ ᱠᱚ, ᱛᱤᱱᱟᱹᱜ ᱫᱷᱟᱹᱨᱛᱤ ᱨᱮ ᱠᱷᱮᱞ ᱢᱮᱱᱟᱜᱼᱟ, ᱡᱚᱛᱚ ᱠᱷᱮᱞ ᱠᱚᱨᱮ, ᱡᱚᱛᱚ ᱠᱷᱮᱞᱳᱰ ᱨᱮ ᱵᱟᱠᱥᱤᱥ ᱫᱚᱦᱚ ᱟᱠᱟᱱᱟ᱾ ᱟᱨ ᱡᱚᱛᱚ ᱠᱷᱤᱞᱟᱲᱤ ᱠᱚᱣᱟᱜ, ᱚᱠᱚᱭ ᱠᱚ ᱠᱷᱮᱞᱳᱰ ᱠᱟᱱ, ᱩᱱᱠᱩᱣᱟᱜ ᱞᱚᱠᱥᱭᱚ ᱫᱚ ᱱᱚᱣᱟ ᱜᱮ ᱡᱮ ᱩᱱᱤ ᱫᱚ ᱵᱟᱠᱥᱤᱥ ᱡᱮᱢᱚᱱᱮ ᱧᱟᱢ, ᱚᱱᱟ ᱯᱨᱟᱭᱤᱡᱽ ᱡᱮᱢᱚᱱᱮ ᱧᱟᱢ᱾ ᱟᱫᱚ ᱠᱷᱨᱤᱥᱴᱟᱱ ᱡᱤᱵᱚᱱ ᱦᱚᱸ, ᱥᱮᱵᱚᱱ ᱢᱮᱱ ᱠᱮᱭᱟ ᱢᱟᱥᱤᱦᱤ ᱡᱤᱵᱚᱱ ᱦᱚᱸ ᱢᱤᱫᱴᱮᱱ ᱫᱟᱹᱲ ᱦᱟᱯᱟᱨᱟᱣ ᱞᱮᱠᱟᱱᱟᱜ ᱠᱟᱱᱟ᱾ ᱟᱨ ᱱᱚᱣᱟ ᱫᱟᱹᱲ ᱦᱟᱯᱟᱨᱟᱣ ᱨᱮ ᱡᱤᱛᱟᱹᱜ ᱠᱚᱫᱚ ᱵᱟᱠᱥᱤᱥ ᱠᱚ ᱧᱟᱢᱟ, ᱤᱱᱟᱢ ᱠᱚ ᱧᱟᱢᱟ᱾ ᱟᱫᱚ ᱱᱚᱣᱟ ᱤᱱᱟᱢ ᱧᱟᱢ ᱞᱟᱹᱜᱤᱫ ᱫᱚ ᱟᱵᱚ ᱫᱚ ᱢᱤᱫᱴᱮᱱ, ᱥᱮᱵᱚᱱ ᱢᱮᱱ ᱠᱮᱭᱟ, ᱟᱵᱚ ᱫᱚ ᱞᱚᱠᱥᱭᱚ ᱞᱮᱠᱟᱛᱮ ᱫᱟᱹᱲ ᱡᱟᱹᱨᱩᱲ ᱜᱮ ᱛᱟᱵᱚᱱᱟ᱾ ᱡᱩᱫᱤ ᱟᱵᱚ ᱫᱚ ᱵᱚᱠᱥᱤᱥ ᱧᱟᱢ ᱵᱚᱱ ᱢᱮᱱᱮᱫ ᱠᱷᱟᱱ, ᱛᱚᱵᱮ ᱠᱷᱟᱱ ᱟᱵᱚᱣᱟᱜ ᱫᱚ ᱚᱱᱟ ᱞᱚᱠᱥᱭᱚ ᱞᱮᱠᱟᱛᱮ, ᱥᱮᱵᱚᱱ ᱢᱮᱱᱟ ᱱᱤᱭᱚᱢ ᱞᱮᱠᱟᱛᱮ ᱟᱵᱚ ᱫᱚ ᱫᱟᱹᱲ ᱡᱟᱹᱨᱩᱲ ᱜᱮ ᱛᱟᱵᱚᱱᱟ᱾ ᱠᱷᱨᱤᱥᱴᱟᱱ ᱡᱤᱭᱚᱱ ᱨᱮ ᱵᱚᱱ ᱢᱮᱱ ᱞᱮᱠᱷᱟᱱ ᱞᱚᱠᱥᱭᱚ ᱫᱚ ᱟᱹᱰᱤ ᱢᱟᱭᱱᱮᱭ ᱫᱚᱦᱚᱭᱮᱫ ᱠᱟᱱᱟ᱾ ᱜᱳᱞ ᱥᱮ ᱴᱟᱨᱜᱮᱴ ᱫᱚ ᱟᱹᱰᱤ ᱢᱟᱭᱱᱮᱭ ᱫᱚᱦᱚᱭᱮᱫ ᱠᱟᱱᱟ᱾ ᱚᱱᱟ ᱵᱮᱜᱚᱨ ᱛᱮ ᱵᱚᱱ ᱢᱮᱱ ᱠᱮᱭᱟ, ᱞᱚᱠᱥᱭᱚ ᱵᱮᱜᱚᱨ ᱛᱮ ᱟᱵᱚᱣᱟᱜ ᱡᱤᱵᱚᱱ ᱫᱚ ᱟᱹᱣᱲᱤᱭᱟᱜ ᱞᱮᱠᱟ ᱜᱮ ᱵᱩᱡᱷᱟᱹᱜᱼᱟ᱾ ᱵᱚᱱ ᱢᱮᱱ ᱠᱮᱭᱟ ᱱᱤᱨᱟᱥ ᱥᱮ ᱩᱵᱟᱣ ᱞᱮᱠᱟ ᱜᱮ ᱵᱩᱡᱷᱟᱹᱜᱼᱟ᱾ ᱵᱟᱭᱵᱮᱞ ᱨᱮ ᱡᱩᱫᱤ ᱵᱚᱱ ᱯᱟᱲᱦᱟᱣ ᱞᱮᱠᱷᱟᱱ, ᱥᱚᱨᱤ, ᱠᱟᱹᱦᱛᱤ ᱠᱚᱣᱟᱜ ᱯᱩᱛᱷᱤ ᱟᱨ ᱚᱱᱟ ᱨᱮᱭᱟᱜ 29 ᱦᱟᱹᱴᱤᱧ ᱟᱨ 18 ᱠᱟᱹᱞᱤ ᱨᱮᱫᱚᱭ ᱢᱮᱱᱫᱟ, ᱚᱠᱟᱨᱮ ᱱᱟᱹᱵᱤ ᱠᱟᱛᱷᱟ ᱵᱟᱹᱱᱩᱜᱼᱟ, ᱚᱸᱰᱮ ᱫᱤᱥᱚᱢ ᱦᱚᱲ ᱫᱚᱠᱚ ᱵᱷᱤᱸᱜᱲᱟᱹᱜᱼᱟ, ᱢᱮᱱᱠᱷᱟᱱ ᱟᱹᱱ ᱫᱚᱦᱚᱭᱤᱡ ᱫᱚᱭ ᱵᱷᱟᱹᱜᱟᱱ ᱜᱮᱭᱟ᱾ ᱱᱚᱰᱮ ᱫᱚ ᱥᱚᱥᱛᱚᱨ ᱫᱚ ᱢᱮᱱᱫᱟ, ᱱᱟᱹᱵᱤ ᱠᱟᱛᱷᱟ ᱡᱩᱫᱤ ᱵᱟᱹᱱᱩᱜ ᱠᱷᱟᱱ, ᱢᱮᱛᱟᱜ ᱢᱮ, ᱦᱤᱱᱫᱤ ᱵᱟᱭᱵᱮᱞ ᱨᱮᱫᱚ ᱚᱞ ᱠᱟᱱᱟ, "जहाँ दर्शन की बात नहीं होती, वहाँ लोग निरंकुश हो जाते हैं, और जो व्यवस्था को मानता है, वो धन्य होता है।" ᱛᱚᱵᱮ ᱚᱠᱟᱨᱮ ᱱᱟᱹᱵᱤ ᱠᱟᱛᱷᱟ ᱵᱟᱹᱱᱩᱜ, ᱢᱮᱛᱟᱜ ᱢᱮ, ᱡᱤᱣᱮᱫᱚᱜ ᱨᱮᱭᱟᱜ ᱡᱟᱦᱟᱱ ᱞᱚᱠᱥᱭᱚ ᱜᱮ ᱵᱟᱹᱱᱩᱜ, ᱡᱟᱦᱟᱱ ᱡᱚᱥ ᱛᱮᱫ ᱜᱮ ᱵᱟᱹᱱᱩᱜ, ᱚᱸᱰᱮ ᱫᱚ ᱦᱚᱲ ᱠᱚ ᱵᱷᱤᱸᱜᱲᱟᱹᱜᱼᱟ᱾ ᱚᱸᱰᱮ ᱫᱚ, ᱚᱱᱟ ᱚᱱᱠᱟᱱ ᱡᱤᱵᱚᱱ ᱫᱚ ᱢᱤᱫᱴᱮᱱ ᱢᱚᱡᱽ ᱡᱤᱵᱚᱱ ᱫᱚ ᱵᱟᱝ ᱦᱩᱭ ᱫᱟᱲᱮᱭᱟᱜᱼᱟ᱾ ᱴᱷᱤᱠ ᱱᱚᱝᱠᱟ ᱜᱮ ᱟᱵᱚᱣᱟᱜ ᱡᱤᱭᱚᱱ ᱞᱟᱹᱜᱤᱫ ᱦᱚᱸ ᱞᱟᱹᱜᱩᱜ ᱠᱟᱱᱟ᱾ ᱡᱩᱫᱤ ᱟᱵᱚ ᱴᱷᱮᱱ ᱡᱟᱦᱟᱱᱟᱜ ᱞᱚᱠᱥᱭᱚ ᱵᱟᱹᱱᱩᱜ ᱛᱟᱵᱚᱱ ᱠᱷᱟᱱ, ᱡᱟᱦᱟᱱ ᱡᱤᱣᱮᱫᱚᱜ ᱨᱮᱭᱟᱜ ᱡᱚᱥ ᱜᱮ ᱵᱟᱹᱱᱩᱜ ᱠᱷᱟᱱ, ᱟᱵᱚᱣᱟᱜ ᱡᱤᱣᱮᱫᱚᱜ ᱫᱚ ᱟᱹᱣᱲᱤᱭᱟᱜ ᱜᱮ ᱦᱩᱭᱩᱜᱼᱟ᱾ ᱟᱫᱚ ᱚᱱᱟ ᱛᱮᱜᱮ ᱟᱵᱚ ᱢᱟᱥᱤᱦᱤ ᱡᱤᱵᱚᱱ ᱨᱮᱫᱚ ᱢᱤᱫᱴᱮᱱ ᱡᱤᱣᱤ ᱥᱮᱫ ᱛᱮᱭᱟᱜ ᱡᱚᱥ ᱦᱩᱭᱩᱜ ᱡᱟᱹᱨᱩᱲ ᱠᱟᱱ ᱜᱮᱭᱟ, ᱞᱚᱠᱥᱭᱚ ᱦᱩᱭᱩᱜ ᱡᱟᱹᱨᱩᱲ ᱠᱟᱱ ᱜᱮᱭᱟ᱾ ᱟᱨ ᱛᱤᱨᱮ ᱟᱵᱚ ᱫᱚ ᱚᱱᱟ ᱞᱚᱠᱥᱭᱚ ᱥᱮᱫ ᱵᱚᱱ ᱞᱟᱦᱟ ᱪᱟᱞᱟᱜᱼᱟ, ᱚᱱᱟ ᱞᱚᱠᱥᱭᱚ ᱥᱮᱫ ᱵᱚᱱ ᱫᱟᱹᱲ ᱤᱫᱤᱭᱟ, ᱮᱸᱰᱮᱠᱷᱟᱱ ᱟᱵᱚ ᱫᱚ ᱚᱱᱟ ᱵᱚᱠᱥᱤᱥ ᱵᱚᱱ ᱧᱟᱢᱟ᱾ ᱟᱵᱚ ᱫᱚ ᱤᱥᱚᱨᱟᱜ ᱫᱟᱭᱟᱛᱮ 2024 ᱫᱚᱵᱚᱱ ᱵᱤᱫᱟᱹ ᱠᱮᱫᱟ᱾ ᱟᱨ ᱱᱤᱛᱚᱜ ᱫᱚ 2025 ᱨᱮᱭᱟᱜ ᱯᱟᱹᱦᱤᱞ ᱢᱟᱹᱦᱱᱟᱹ ᱨᱮ ᱢᱮᱱᱟᱜ ᱵᱚᱱᱟ᱾ ᱱᱚᱣᱟ ᱱᱟᱣᱟ ᱵᱚᱪᱷᱚᱨ ᱨᱮ ᱯᱨᱚᱵᱷᱩ ᱞᱟᱹᱜᱤᱫ ᱟᱵᱚ ᱴᱷᱮᱱ ᱱᱟᱣᱟ ᱱᱟᱣᱟ ᱢᱚᱡᱟᱜ ᱞᱚᱠᱥᱭᱚ ᱠᱚ ᱦᱩᱭᱩᱜ ᱡᱟᱹᱨᱩᱲ ᱠᱟᱱᱟ᱾ ᱟᱨ ᱚᱱᱟ ᱥᱮᱫ ᱫᱟᱹᱲ ᱤᱫᱤ ᱡᱟᱹᱨᱩᱲ ᱠᱟᱱ ᱛᱟᱵᱚᱱᱟ, ᱡᱮᱢᱚᱱ ᱟᱵᱚ ᱫᱚ ᱢᱚᱡᱽ ᱵᱚᱠᱥᱤᱥ ᱠᱚᱵᱚᱱ ᱧᱟᱢ ᱫᱟᱲᱮᱭᱟᱜ᱾ ᱟᱫᱚ ᱫᱮᱞᱟ ᱢᱤᱫ ᱵᱟᱨ ᱠᱟᱛᱷᱟ ᱵᱚᱱ ᱧᱮᱞᱟ᱾ ᱱᱚᱣᱟ ᱵᱚᱠᱥᱤᱥ ᱧᱟᱢ ᱞᱟᱹᱜᱤᱫ ᱫᱚ ᱪᱮᱫ ᱪᱤᱠᱟᱭ ᱡᱟᱹᱨᱩᱲ ᱠᱟᱱ ᱛᱟᱵᱚᱱᱟ ᱢᱮᱱᱛᱮ? ᱯᱟᱹᱦᱤᱞ ᱠᱟᱛᱷᱟ, ᱡᱩᱫᱤ ᱟᱵᱚ ᱫᱚ ᱵᱚᱠᱥᱤᱥ ᱧᱟᱢ ᱥᱟᱱᱟᱭᱮᱫ ᱵᱚᱱ ᱠᱷᱟᱱ, ᱯᱟᱹᱦᱤᱞ ᱠᱟᱛᱷᱟ ᱫᱚ ᱠᱟᱱᱟ, ᱢᱟᱹᱥᱤ ᱨᱮ ᱟᱯᱱᱟᱨᱟᱜ ᱡᱚᱥ ᱛᱮ ᱩᱨᱩᱢ ᱡᱟᱹᱨᱩᱲᱟ᱾ ᱦᱤᱱᱫᱤ ᱛᱮᱵᱚᱱ ᱢᱮᱱ ᱞᱮᱠᱷᱟᱱ, मसीह में हमें अपने उद्देश्य को पहचानना है। ᱡᱩᱫᱤ ᱟᱵᱚ ᱫᱚ ᱵᱚᱠᱥᱤᱥ ᱧᱟᱢ ᱥᱟᱱᱟᱭᱮᱫ ᱵᱚᱱᱟ, ᱤᱱᱟᱢ ᱧᱟᱢ ᱥᱟᱱᱟᱭᱮᱫ ᱵᱚᱱ ᱠᱷᱟᱡ, ᱛᱚᱵᱮ ᱠᱷᱟᱱ ᱟᱵᱚᱣᱟᱜ ᱩᱫᱽᱫᱮᱥ ᱫᱚ ᱵᱟᱰᱟᱭ ᱡᱟᱹᱨᱩᱲ ᱜᱮᱭᱟ, ᱪᱤᱠᱟᱭ ᱞᱟᱹᱜᱤᱫ ᱵᱚᱱ ᱡᱤᱣᱮᱫᱚᱜ ᱠᱟᱱᱟ ᱢᱮᱱᱛᱮ, ᱪᱮᱫ ᱞᱟᱹᱜᱤᱫ ᱢᱮᱱᱟᱜ ᱵᱚᱱᱟ ᱢᱮᱱᱛᱮ᱾ ᱯᱷᱤᱞᱤᱯᱯᱤ ᱠᱚᱣᱟᱜ ᱪᱤᱴᱷᱤ ᱛᱮᱥᱟᱨ ᱦᱟᱹᱴᱤᱧ 12 ᱠᱟᱹᱞᱤ ᱟᱵᱚ ᱫᱚ ᱚᱠᱟ ᱨᱮᱵᱚᱱ ᱯᱟᱲᱦᱟᱣ ᱠᱮᱫ, ᱚᱸᱰᱮ ᱟᱨᱦᱚᱸᱧ ᱯᱟᱲᱦᱟᱣ ᱫᱟᱲᱮᱭᱟᱜ ᱛᱟᱵᱚᱱᱟ᱾ ᱚᱸᱰᱮ ᱫᱚ ᱢᱮᱱᱫᱟ, "ᱱᱤᱛ ᱜᱤᱧ ᱧᱟᱢ ᱠᱟᱣᱱᱟ ᱥᱮ ᱱᱤᱛ ᱤᱧ ᱥᱟᱹᱵᱤᱛ ᱩᱛᱟᱹᱨ ᱟᱠᱟᱱᱟ, ᱚᱱᱟ ᱫᱚ ᱵᱟᱝ, ᱢᱮᱱᱠᱷᱟᱱ ᱤᱧ ᱠᱷᱩᱫᱟᱹᱣ ᱠᱟᱱᱟ, ᱡᱮᱢᱚᱱ ᱚᱱᱟᱧ ᱥᱟᱵ ᱛᱤᱭᱳᱜ, ᱚᱠᱟ ᱧᱩᱛᱩᱢ ᱛᱮ ᱤᱧ ᱦᱚᱸ ᱢᱟᱹᱥᱤ ᱡᱤᱥᱩ ᱦᱚᱛᱮ ᱛᱮᱧ ᱠᱷᱩᱫᱟᱹᱣ ᱥᱟᱵ ᱚᱪᱚᱭᱮᱱ᱾" ᱱᱚᱰᱮ ᱵᱚᱱ ᱧᱮᱞᱮᱫ ᱠᱟᱱᱟ ᱡᱮ ᱟᱯᱚᱥᱛᱚᱞ ᱯᱚᱞᱟᱜ ᱫᱚ ᱟᱭᱟᱜ ᱡᱤᱣᱮᱫᱚᱜ ᱨᱮᱭᱟᱜ ᱢᱤᱫᱴᱮᱱ ᱩᱫᱽᱫᱮᱥ ᱢᱮᱱᱟᱜ ᱛᱟᱭᱟ, ᱥᱮᱵᱚᱱ ᱢᱮᱱᱟ ᱡᱚᱥ ᱢᱮᱱᱟᱜ ᱛᱟᱭᱟ᱾ ᱟᱵᱚ ᱟᱯᱱᱟᱨ ᱛᱮ ᱠᱩᱞᱤ ᱡᱟᱹᱨᱩᱲ ᱠᱟᱱ ᱛᱟᱵᱚᱱᱟ ᱡᱮ ᱤᱧ ᱫᱚ ᱢᱟᱹᱥᱤ ᱨᱮ ᱪᱮᱫᱟᱜ ᱤᱧ ᱧᱟᱢᱚᱜᱚᱜ ᱠᱟᱱᱟ? ᱡᱤᱥᱩ ᱢᱟᱹᱥᱤ ᱫᱚ ᱪᱮᱫᱟᱜ ᱮ ᱵᱟᱧᱪᱟᱣ ᱠᱤᱫᱤᱧᱟ ᱥᱮ ᱪᱮᱫᱟᱜ ᱮ ᱦᱚᱦᱚᱣᱟᱫᱤᱧᱟ ᱢᱮᱱᱛᱮ? ᱟᱵᱚ ᱡᱚᱛᱚ ᱠᱚᱜᱮ ᱵᱟᱰᱟᱭ ᱡᱟᱹᱨᱩᱲ ᱠᱟᱱ ᱛᱟᱵᱚᱱᱟ ᱡᱮ ᱡᱤᱥᱩ ᱢᱟᱹᱥᱤ ᱫᱚ ᱢᱤᱫᱴᱮᱱ ᱵᱤᱥᱮᱥ ᱡᱚᱥ ᱞᱟᱹᱜᱤᱫ ᱥᱮ ᱵᱤᱥᱮᱥ ᱩᱫᱽᱫᱮᱥ ᱞᱟᱹᱜᱤᱫ ᱮ ᱵᱟᱧᱪᱟᱣ ᱟᱠᱟᱫ ᱵᱚᱱᱟ, ᱦᱚᱦᱚ ᱟᱠᱟᱫ ᱵᱚᱱᱟᱭ᱾ ᱟᱨ ᱱᱚᱣᱟ ᱫᱚ ᱟᱯᱚᱥᱛᱚᱞ ᱯᱚᱞᱟᱜ ᱡᱤᱭᱚᱱ ᱠᱷᱚᱱ ᱦᱚᱸ ᱟᱵᱚ ᱫᱚᱵᱚᱱ ᱧᱮᱞ ᱫᱟᱲᱮᱭᱟᱜ ᱠᱟᱱᱟ᱾ ᱟᱯᱚᱥᱛᱚᱞ ᱯᱚᱞ ᱫᱚ ᱪᱤᱠᱟᱹᱭ ᱞᱟᱹᱜᱤᱫ ᱮ ᱵᱟᱧᱪᱟᱣ ᱦᱚᱪᱚ ᱞᱮᱱᱟ? ᱟᱫᱚ ᱚᱱᱟ ᱫᱚᱵᱚᱱ ᱧᱮᱞᱮᱫ ᱠᱟᱱᱟ ᱜᱟᱞᱟᱛᱤ ᱠᱚᱣᱟᱜ ᱪᱤᱴᱷᱤ ᱯᱟᱹᱦᱤᱞ ᱦᱟᱹᱴᱤᱧ ᱟᱨ ᱚᱱᱟᱨᱮ 15 ᱠᱟᱹᱞᱤ ᱟᱨ 16 ᱠᱟᱹᱞᱤ ᱨᱮᱵᱚᱱ ᱯᱟᱲᱦᱟᱣ ᱞᱮᱠᱷᱟᱱᱮ ᱢᱮᱱᱫᱟ, ᱥᱚᱨᱤ, ᱩᱱᱤ ᱫᱚ ᱵᱚᱸᱜᱟᱱ ᱡᱟᱹᱛ ᱦᱚᱲ ᱠᱚ ᱵᱷᱟᱜᱮ ᱥᱚᱢᱵᱟᱫ ᱞᱟᱹᱭ ᱟᱠᱚ ᱞᱟᱹᱜᱤᱫ ᱩᱱᱤ ᱫᱚᱭ ᱵᱟᱧᱪᱟᱣ ᱦᱚᱪᱚ ᱞᱮᱱᱟ᱾ ᱩᱱᱤ ᱫᱚᱭ ᱢᱮᱱᱫᱟ, ᱢᱮᱱᱠᱷᱟᱱ ᱤᱥᱚᱨ ᱫᱚ ᱡᱟᱱᱟᱢ ᱠᱷᱚᱱ ᱜᱮᱭᱮ ᱵᱟᱪᱷᱟᱣ ᱫᱚᱦᱚ ᱟᱠᱟᱫᱤᱧ ᱛᱟᱦᱮᱸ ᱠᱟᱱᱟ ᱟᱨ ᱩᱱᱤᱭᱟᱜ ᱫᱟᱭᱟᱛᱮ ᱟᱯᱚᱥᱛᱚᱞ ᱦᱩᱭᱩᱜ ᱞᱟᱹᱜᱤᱫ ᱮ ᱦᱚᱦᱚ ᱟᱹᱫᱤᱧᱟ, ᱡᱮᱢᱚᱱ ᱵᱚᱸᱜᱟᱱ ᱦᱚᱲ ᱡᱟᱹᱛ ᱨᱮᱱ ᱠᱚ ᱴᱷᱮᱱ ᱢᱟᱹᱥᱤ ᱨᱮᱭᱟᱜ ᱵᱷᱟᱜᱮ ᱥᱚᱢᱵᱟᱫ ᱤᱧ ᱯᱨᱚᱪᱟᱨ ᱫᱟᱲᱮᱭᱟᱜ᱾ ᱟᱨ ᱚᱱᱟᱛᱮ ᱤᱥᱚᱨ ᱫᱚ ᱟᱡᱟᱜ ᱢᱚᱱᱮ ᱡᱚᱝ ᱞᱮᱠᱟ ᱟᱡ ᱨᱮᱱ ᱦᱚᱯᱚᱱ ᱤᱧ ᱴᱷᱮᱱᱮ ᱥᱚᱫᱚᱨ ᱞᱮᱫᱮᱨᱮ ᱚᱠᱚᱭ ᱛᱩᱞᱩᱡ ᱦᱚᱸ ᱵᱟᱹᱧ ᱥᱚᱞᱦᱟᱣᱟᱱᱟ᱾ ᱠᱷᱟᱴᱚ ᱛᱮᱵᱚᱱ ᱢᱮᱱ ᱞᱮᱠᱷᱟᱱ, ᱩᱱᱤ ᱫᱚ ᱵᱚᱸᱜᱟᱱ ᱡᱟᱹᱛ ᱦᱚᱲ ᱠᱚ ᱴᱷᱮᱱ ᱯᱨᱚᱵᱷᱩ ᱡᱤᱥᱩ ᱢᱟᱹᱥᱤᱭᱟᱜ ᱵᱷᱟᱜᱮ ᱥᱚᱢᱵᱟᱫ ᱯᱨᱚᱪᱟᱨ ᱞᱟᱹᱜᱤᱫ ᱩᱱᱤ ᱫᱚᱭ ᱵᱟᱪᱷᱟᱣ ᱦᱚᱪᱚ ᱟᱠᱟᱱ ᱛᱟᱦᱮᱸᱜᱼᱟ, ᱦᱚᱦᱚ ᱦᱚᱪᱚ ᱞᱮᱱᱟ, ᱥᱮᱵᱚᱱ ᱢᱮᱱ ᱠᱮᱭᱟ ᱵᱟᱧᱪᱟᱣᱮ ᱧᱟᱢ ᱞᱮᱫᱟ᱾ ᱟᱵᱚᱣᱟᱜ ᱱᱚᱣᱟ ᱴᱮᱠᱥᱴ ᱨᱮ ᱫᱚ ᱚᱠᱟᱴᱟᱜ ᱵᱚᱱ ᱯᱟᱲᱦᱟᱣ ᱠᱮᱫ, ᱯᱷᱤᱞᱤᱯᱤ ᱠᱚᱣᱟᱜ ᱪᱤᱴᱷᱤ ᱠᱷᱚᱱ ᱵᱚᱱ ᱯᱟᱲᱦᱟᱣ ᱠᱟᱜ, ᱱᱚᱣᱟ ᱨᱮᱫᱚ ᱱᱚᱣᱟ ᱵᱚᱱ ᱧᱮᱞᱮᱫ ᱠᱟᱱᱟ, ᱟᱯᱚᱥᱛᱚᱞ ᱯᱚᱞ ᱫᱚ ᱚᱱᱟ ᱞᱚᱠᱥᱭᱚ ᱦᱟᱹᱵᱤᱡ ᱟᱹᱣᱨᱤ ᱥᱮᱴᱮᱨᱚᱜᱼᱟ, ᱚᱱᱠᱟᱭ ᱢᱮᱱᱮᱫ ᱠᱟᱱᱟ᱾ ᱦᱮᱸ, ᱩᱱᱤ ᱫᱚᱭ ᱢᱮᱱᱫᱟ, ᱚᱱᱟ ᱡᱚᱥ ᱛᱮᱫ ᱦᱟᱹᱵᱤᱡ ᱫᱚ ᱵᱟᱭ ᱥᱮᱴᱮᱨ ᱟᱠᱟᱱᱟ᱾ ᱩᱱᱤᱭᱟᱜ ᱩᱫᱽᱫᱮᱥ ᱫᱚ ᱪᱮᱫ ᱛᱟᱦᱮᱸ ᱠᱟᱱᱟ? ᱢᱮᱛᱟᱜ ᱢᱮ, ᱯᱚᱞᱩᱥᱟᱜ ᱩᱫᱽᱫᱮᱥ ᱪᱮᱫ ᱛᱟᱦᱮᱸ ᱠᱟᱱᱟ? ᱟᱫᱚ ᱚᱱᱟ ᱫᱚ, ᱚᱱᱟ ᱚᱠᱟ ᱵᱚᱱ ᱯᱟᱲᱦᱟᱣ ᱠᱮᱫ, ᱚᱱᱟ ᱠᱷᱚᱱ ᱛᱷᱚᱲᱟ ᱪᱮᱛᱟᱱ ᱧᱚᱜ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱮᱞᱮᱫ ᱠᱟᱱᱟ᱾ ᱟᱨ ᱚᱱᱟ ᱨᱮ ᱯᱷᱤᱞᱤᱯᱤ ᱠᱚᱣᱟᱜ ᱪᱤᱴᱷᱤ 3 ᱦᱟᱹᱴᱤᱧ 8 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱚᱸᱰᱮ ᱫᱚᱵᱚᱱ ᱧᱮᱞᱮᱫ ᱠᱟᱱᱟ, ᱩᱱᱤᱭᱟᱜ ᱩᱫᱽᱫᱮᱥ ᱫᱚ ᱛᱟᱦᱮᱸ ᱠᱟᱱᱟ ᱢᱟᱹᱥᱤ ᱵᱟᱰᱟᱭ᱾ ᱯᱟᱹᱦᱤᱞ ᱩᱫᱽᱫᱮᱥ ᱫᱚ ᱛᱮᱵᱚᱱ ᱧᱮᱞ ᱮᱫᱟ ᱚᱸᱰᱮ ᱠᱷᱚᱱ ᱢᱟᱹᱥᱤ ᱵᱟᱰᱟᱭ᱾ ᱯᱷᱤᱞᱤᱯᱤ 3 ᱨᱮᱭᱟᱜ 8 ᱠᱟᱹᱞᱤ ᱫᱚᱭ ᱢᱮᱱᱫᱟ, ᱥᱟᱹᱨᱤᱜᱮ ᱚᱠᱚᱭ ᱞᱟᱹᱜᱤᱫ ᱱᱚᱣᱟ ᱠᱚ ᱞᱚᱠᱥᱟᱱ ᱤᱧ ᱵᱩᱡᱷᱟᱹᱣ ᱟᱠᱟᱫ, ᱩᱱᱤ ᱤᱧ ᱨᱮᱱ ᱯᱨᱚᱵᱷᱩ ᱡᱤᱥᱩ ᱢᱟᱹᱥᱤ ᱵᱟᱰᱟᱭ ᱨᱮ ᱚᱠᱟ ᱟᱥᱟᱢᱵᱷᱮᱲ ᱵᱷᱚᱨ ᱢᱮᱱᱟᱜ, ᱩᱱᱤ ᱧᱩᱛᱩᱢ ᱛᱮ ᱡᱚᱛᱚᱣᱟᱜ ᱜᱮ ᱞᱚᱠᱥᱟᱱ ᱢᱮᱱᱛᱮᱧ ᱦᱩᱫᱤᱥ ᱮᱫᱟ᱾ ᱢᱟᱹᱥᱤ ᱡᱮᱢᱚᱱᱤᱧ ᱞᱟᱵᱷ ᱫᱟᱲᱮᱭᱟᱭ ᱟᱨ ᱢᱟᱹᱥᱤ ᱨᱮ ᱡᱮᱢᱚᱱᱤᱧ ᱧᱮᱞ ᱧᱟᱢᱚᱜ, ᱚᱱᱟᱛᱮ ᱚᱱᱟ ᱠᱚᱫᱚ ᱢᱟᱹᱭᱞᱟᱹ ᱞᱮᱠᱟᱧ ᱵᱩᱡᱷᱟᱹᱣ ᱮᱫᱟ᱾ ᱱᱚᱰᱮ ᱵᱚᱱ ᱧᱮᱞᱮᱫ ᱠᱟᱱᱟ, ᱯᱚᱞᱟᱜ ᱩᱫᱽᱫᱮᱥ ᱫᱚ, ᱩᱱᱤᱭᱟᱜ ᱡᱤᱣᱤᱫᱚᱜ ᱨᱮᱭᱟᱜ ᱟᱥᱚᱞ ᱢᱚᱛᱞᱚᱵ ᱛᱮᱫ ᱫᱚ ᱠᱟᱱᱟ ᱢᱟᱹᱥᱤ ᱡᱮᱢᱚᱱᱮ ᱵᱟᱰᱟᱭ᱾ ᱟᱨ 10 ᱠᱟᱹᱞᱤ ᱦᱚᱸ ᱡᱩᱫᱤ ᱵᱚᱱ ᱯᱟᱲᱦᱟᱣ ᱞᱮᱠᱷᱟᱱ, ᱯᱷᱤᱞᱤᱯᱤ ᱠᱚᱣᱟᱜ ᱪᱤᱴᱷᱤ 3 ᱦᱟᱹᱴᱤᱧ 10 ᱠᱟᱹᱞᱤ ᱛᱮ ᱢᱮᱱᱫᱟ, ᱤᱧ ᱫᱚ ᱢᱟᱹᱥᱤ ᱵᱟᱰᱟᱭ ᱥᱟᱱᱟᱧ ᱠᱟᱱᱟ, ᱟᱨ ᱚᱠᱟ ᱫᱟᱲᱮ ᱦᱚᱛᱮᱛᱮ ᱜᱚᱡ ᱠᱚ ᱠᱷᱚᱱᱮ ᱡᱤᱣᱮᱫ ᱵᱮᱨᱮᱫ ᱚᱪᱚ ᱞᱮᱱ, ᱚᱱᱟ ᱦᱚᱸ ᱵᱟᱰᱟᱭ ᱥᱟᱱᱟᱧ ᱠᱟᱱᱟ᱾ ᱤᱧ ᱫᱚ ᱩᱱᱤᱭᱟᱜ ᱫᱩᱠ ᱥᱟᱥᱮᱛ ᱨᱮ ᱵᱷᱟᱹᱜᱤᱭᱟᱹᱫᱟᱨ ᱦᱩᱭᱩᱜ ᱦᱚᱸ ᱥᱟᱱᱟᱭᱤᱫᱤᱧ ᱠᱟᱱᱟ, ᱟᱨ ᱚᱠᱟ ᱢᱚᱱᱥᱩᱵᱟᱹᱫ ᱛᱮᱭᱮ ᱜᱚᱡ ᱚᱪᱚ ᱞᱮᱱ, ᱜᱚᱡ ᱞᱮᱱ, ᱤᱧ ᱦᱚᱸ ᱚᱱᱠᱟᱱ ᱢᱚᱱᱥᱩᱵᱟᱹ ᱜᱮ ᱧᱟᱧᱟᱢ ᱥᱟᱱᱟᱭᱤᱫᱤᱧ ᱠᱟᱱᱟ᱾ ᱟᱹᱰᱤ ᱯᱩᱥᱴᱟᱹᱣ ᱛᱮ ᱱᱚᱰᱮ ᱵᱚᱱ ᱧᱮᱞᱮᱫ ᱠᱟᱱᱟ, ᱯᱟᱣᱩᱞ ᱫᱚ ᱢᱟᱹᱥᱤ ᱵᱟᱰᱟᱭ ᱩᱱᱤᱭᱟᱜ ᱩᱫᱽᱫᱮᱥ ᱫᱚ ᱠᱟᱱᱟ᱾ ᱩᱱᱤ ᱫᱚ ᱢᱟᱹᱥᱤ ᱵᱟᱰᱟᱭ ᱥᱟᱱᱟᱭᱮᱫᱮ ᱠᱟᱱᱟ ᱢᱮᱱᱛᱮ᱾ ᱟᱫᱚ ᱱᱚᱣᱟ ᱪᱤᱴᱷᱤ ᱚᱠᱟᱭ ᱚᱞᱮᱫ ᱠᱟᱱ, ᱢᱮᱛᱟᱜ ᱢᱮ ᱯᱷᱤᱞᱤᱯᱤ ᱠᱚᱣᱟᱜ ᱪᱤᱴᱷᱤ ᱚᱠᱟᱭ ᱚᱞᱮᱫ ᱠᱟᱱ, ᱩᱱ ᱦᱟᱹᱵᱤᱡ ᱛᱮ ᱟᱯᱚᱥᱛᱚᱞ ᱯᱚᱞ ᱫᱚ ᱵᱟᱧᱪᱟᱣ ᱧᱟᱢ ᱠᱟᱛᱮ, ᱢᱮᱛᱟᱜ ᱢᱮ ᱡᱤᱥᱩ ᱢᱟᱹᱥᱤ ᱴᱷᱮᱱ ᱦᱚᱦᱚ ᱦᱚᱪᱚ ᱠᱟᱛᱮ ᱠᱚᱢ ᱥᱮ ᱠᱚᱢ 30 ᱥᱮᱨᱢᱟ ᱫᱚ ᱦᱩᱭᱱᱟ, ᱢᱮᱛᱟᱜ ᱢᱮ 30 ᱵᱚᱪᱷᱚᱨ ᱫᱚ ᱵᱤᱛᱟᱹᱣ ᱪᱩᱠᱟᱹᱣ ᱠᱟᱱ ᱛᱟᱦᱮᱸᱜᱼᱟ᱾ ᱢᱮᱱᱠᱷᱟᱱ ᱮᱱᱦᱚᱸ ᱟᱯᱚᱥᱛᱚᱞ ᱯᱚᱞ ᱫᱚᱭ ᱢᱮᱱᱫᱟ, ᱤᱧ ᱫᱚ ᱚᱱᱟ ᱡᱚᱥ ᱛᱮᱫ ᱦᱟᱹᱵᱤᱡ, ᱚᱱᱟ ᱩᱫᱽᱫᱮᱥ ᱦᱟᱹᱵᱤᱡ, ᱚᱱᱟ ᱞᱚᱠᱥᱭᱚ ᱦᱟᱹᱵᱤᱡ ᱫᱚ ᱟᱹᱣᱨᱤᱧ ᱥᱮᱴᱮᱨᱚᱜᱼᱟ᱾ ᱢᱮᱱᱠᱷᱟᱱ ᱤᱱᱟᱹᱜ ᱫᱚ ᱠᱷᱟᱹᱴᱤ ᱠᱟᱱᱟ, ᱩᱱᱤ ᱫᱚ ᱟᱭᱟᱜ ᱩᱫᱽᱫᱮᱥ ᱮ ᱵᱟᱰᱟᱭ ᱠᱟᱱ ᱛᱟᱦᱮᱸᱜᱼᱟ, ᱟᱭᱟᱜ ᱞᱚᱠᱥᱭᱚ ᱵᱟᱰᱟᱭ ᱠᱟᱱ ᱛᱟᱦᱮᱸᱜᱼᱟ᱾ ᱡᱤᱣᱮᱫᱚᱜ ᱨᱮᱭᱟᱜ ᱩᱫᱽᱫᱮᱥ ᱫᱚ ᱛᱟᱦᱮᱸ ᱠᱟᱱ ᱛᱟᱭᱟ ᱢᱟᱹᱥᱤ ᱵᱟᱰᱟᱭ᱾ ᱟᱫᱚ ᱮᱠᱮᱱ ᱟᱠᱮᱞ ᱛᱮ ᱵᱟᱰᱟᱭ ᱫᱚ ᱵᱟᱝ, ᱵᱤᱪᱠᱚᱢ ᱩᱱᱤ ᱫᱚ ᱟᱴᱠᱟᱨ ᱟᱛᱮ ᱵᱟᱰᱟᱭ ᱥᱟᱱᱟᱭᱮᱫᱮ ᱠᱟᱱ ᱛᱟᱦᱮᱸᱜᱼᱟ᱾ ᱵᱟᱨᱭᱟ ᱠᱟᱛᱷᱟ ᱢᱮᱱᱟᱜᱼᱟ᱾ ᱢᱤᱫᱴᱮᱡ ᱫᱚ ᱢᱮᱱᱟᱜᱼᱟ ᱡᱤᱥᱩ ᱢᱟᱹᱥᱤ ᱵᱟᱵᱚᱛ ᱵᱟᱰᱟᱭ, ᱟᱨ ᱢᱤᱫᱴᱮᱡ ᱫᱚ ᱠᱟᱱᱟ ᱡᱤᱥᱩ ᱢᱟᱹᱥᱤ ᱵᱟᱰᱟᱭ᱾ ᱡᱤᱥᱩ ᱵᱟᱰᱟᱭ ᱟᱨ ᱢᱤᱫᱴᱮᱡ ᱫᱚ ᱠᱟᱱᱟ ᱡᱤᱥᱩ ᱢᱟᱹᱥᱤ ᱵᱟᱵᱚᱛ ᱵᱟᱰᱟᱭ᱾ ᱟᱫᱚ ᱯᱟᱹᱦᱤᱞᱟᱜ ᱡᱩᱫᱤ ᱵᱚᱱ ᱧᱮᱞ ᱞᱮᱠᱷᱟᱱ, ᱡᱤᱥᱩ ᱢᱟᱹᱥᱤ ᱵᱟᱵᱚᱛ ᱵᱟᱰᱟᱭ ᱫᱚ ᱪᱮᱫ ᱠᱟᱱᱟ ᱢᱮᱱᱛᱮ? ᱡᱤᱥᱩ ᱢᱟᱹᱥᱤ ᱵᱟᱵᱚᱛ ᱵᱟᱰᱟᱭ ᱫᱚ ᱠᱟᱱᱟ ᱩᱱᱤ ᱵᱟᱵᱚᱛ ᱛᱮ ᱟᱸᱡᱚᱢ, ᱡᱤᱥᱩ ᱢᱟᱹᱥᱤ ᱵᱟᱵᱚᱛ ᱛᱮ ᱟᱸᱡᱚᱢ᱾ ᱟᱨ ᱫᱚᱥᱟᱨᱟᱜ ᱫᱚ ᱠᱟᱱᱟ ᱩᱱᱤ ᱵᱟᱵᱚᱛ ᱛᱮ ᱪᱮᱫ᱾ ᱡᱮᱞᱮᱠᱟ ᱫᱷᱟᱹᱨᱛᱤ ᱨᱮᱱ ᱰᱷᱮᱨ ᱦᱚᱲ ᱫᱚ ᱡᱤᱥᱩ ᱢᱟᱹᱥᱤ ᱵᱟᱵᱚᱛ ᱠᱚ ᱟᱸᱡᱚᱢ ᱟᱠᱟᱫᱟ ᱟᱨ ᱡᱤᱥᱩ ᱢᱟᱹᱥᱤ ᱵᱟᱵᱚᱛ ᱠᱚ ᱯᱟᱲᱦᱟᱣ ᱟᱠᱟᱫᱟ ᱥᱮ ᱠᱚ ᱪᱮᱫ ᱟᱠᱟᱫᱟ᱾ ᱢᱮᱛᱟᱜ ᱢᱮ, ᱡᱤᱥᱩ ᱢᱟᱹᱥᱤ ᱵᱟᱵᱚᱛ ᱵᱟᱰᱟᱭ ᱨᱮᱭᱟᱜ ᱢᱚᱛᱞᱚᱵ ᱫᱚ ᱩᱱᱤ ᱵᱟᱵᱚᱛ ᱛᱮ ᱡᱟᱱᱠᱟᱨᱤ ᱦᱟᱛᱟᱣ, ᱢᱮᱛᱟᱜ ᱢᱮ ᱤᱱᱯᱷᱚᱨᱢᱮᱥᱚᱱ ᱧᱟᱢ, ᱚᱱᱟ ᱠᱟᱱ ᱜᱮᱭᱟ᱾ ᱟᱫᱚ ᱱᱚᱣᱟ ᱫᱚ ᱯᱚᱞ ᱫᱚ ᱱᱚᱝᱠᱟᱱᱟᱜ ᱫᱚ ᱵᱟᱝ ᱥᱟᱱᱟᱭᱮᱫᱮ ᱠᱟᱱᱟ᱾ ᱵᱤᱪᱠᱚᱢ ᱩᱱᱤ ᱫᱚ ᱩᱱᱤ ᱵᱟᱰᱟᱭ ᱥᱟᱱᱟᱭᱮᱫᱮ ᱠᱟᱱᱟ᱾ ᱟᱫᱚ ᱵᱟᱭᱵᱮᱞ ᱨᱮ ᱟᱵᱚ ᱵᱚᱱ ᱧᱮᱞᱮᱫ ᱠᱟᱱᱟ ᱡᱮ ᱟᱵᱚ ᱫᱚ ᱚᱱᱠᱟ ᱜᱮ ᱡᱟᱹᱨᱩᱲ ᱠᱟᱱ ᱛᱟᱵᱚᱱᱟ᱾ ᱟᱵᱚ ᱫᱚ ᱩᱱᱤ ᱵᱟᱵᱚᱛ ᱫᱚ ᱵᱟᱝ, ᱩᱱᱤ ᱵᱟᱰᱟᱭ ᱨᱮᱭᱟᱜ ᱡᱟᱹᱨᱩᱲ ᱢᱮᱱᱟᱜ ᱛᱟᱵᱚᱱᱟ᱾ ᱢᱟᱛᱷᱟᱭᱟᱜ ᱵᱷᱟᱹᱜᱤ ᱥᱚᱢᱵᱟᱫ ᱟᱨ 15ᱭᱟᱜ ᱦᱟᱹᱴᱤᱧ ᱟᱨ 8 ᱠᱟᱹᱞᱤ ᱟᱨ 9 ᱠᱟᱹᱞᱤ ᱨᱮ ᱡᱤᱥᱩ ᱢᱟᱹᱥᱤ ᱫᱚᱭ ᱢᱮᱱᱮᱫ ᱠᱟᱱᱟ, ᱩᱱᱠᱩ ᱦᱚᱲ ᱫᱚ ᱢᱚᱪᱟ ᱛᱮᱜᱮ ᱠᱚ ᱜᱟᱱᱟᱣ ᱤᱫᱤᱧ ᱠᱟᱱᱟ, ᱢᱮᱱᱠᱷᱟᱱ ᱩᱱᱠᱩᱣᱟᱜ ᱚᱱᱛᱚᱨ ᱫᱚ ᱤᱧ ᱠᱷᱚᱱ ᱥᱟᱺᱜᱤᱧ ᱜᱮᱛᱟ ᱠᱚᱣᱟ᱾ ᱩᱱᱠᱩ ᱫᱚ ᱟᱹᱣᱲᱤᱭᱟᱜ ᱜᱮᱠᱚ ᱥᱮᱵᱟᱣᱟᱹᱧ ᱠᱟᱱᱟ, ᱟᱨ ᱢᱟᱱᱣᱟ ᱠᱚᱣᱟᱜ ᱦᱩᱠᱩᱢ ᱠᱚᱜᱮ ᱩᱱᱠᱩ ᱫᱚ ᱫᱷᱚᱨᱚᱢ ᱨᱮᱭᱟᱜ ᱥᱤᱠᱷᱱᱟᱹᱛ ᱢᱮᱱᱛᱮᱠᱚ ᱪᱮᱫ ᱟᱠᱚ ᱠᱟᱱᱟ᱾ ᱡᱤᱥᱩ ᱢᱟᱹᱥᱤ ᱫᱚ ᱱᱚᱰᱮ ᱫᱚ ᱩᱱᱠᱩ ᱵᱟᱵᱚᱛ ᱮ ᱨᱚᱲ ᱮᱫᱟ, ᱚᱠᱚᱭ ᱫᱚ ᱮᱠᱮᱱ ᱡᱤᱥᱩ ᱢᱟᱹᱥᱤ ᱵᱟᱵᱚᱛ ᱠᱚ ᱵᱟᱰᱟᱭ, ᱩᱱᱤ ᱵᱟᱵᱚᱛ ᱛᱮ ᱮᱠᱮᱱ ᱠᱚ ᱵᱟᱰᱟᱭ, ᱩᱱᱤ ᱵᱟᱵᱚᱛ ᱛᱮ ᱮᱠᱮᱱ ᱤᱱᱯᱷᱚᱨᱢᱮᱥᱚᱱ ᱢᱮᱱᱟᱜ ᱛᱟᱠᱚ, ᱩᱱᱠᱩ ᱵᱟᱵᱚᱛ ᱛᱮ ᱢᱮᱱᱫᱟ, ᱩᱱᱠᱩ ᱫᱚ ᱮᱠᱮᱱ ᱞᱩᱴᱤ ᱛᱮ, ᱮᱠᱮᱱ ᱢᱚᱪᱟ ᱛᱮ ᱤᱧ ᱠᱚ ᱜᱟᱱᱟᱣ ᱤᱫᱤᱧ ᱠᱟᱱᱟ᱾ ᱟᱫᱚ ᱢᱚᱪᱟ ᱛᱮ ᱜᱟᱱᱟᱣ ᱠᱚᱫᱚ ᱡᱤᱥᱩ ᱢᱟᱹᱥᱤ ᱵᱟᱠᱚ ᱵᱟᱰᱟᱭ ᱠᱟᱫᱮᱭᱟ᱾ ᱢᱟᱛᱷᱟᱭ ᱵᱷᱟᱜᱮ ᱥᱚᱢᱵᱟᱫ ᱜᱮ 7 ᱦᱟᱹᱴᱤᱧ 21 ᱠᱟᱹᱞᱤ ᱠᱷᱚᱱ 23 ᱠᱟᱹᱞᱤ ᱨᱮᱦᱚᱸ ᱵᱚᱱ ᱯᱟᱲᱦᱟᱣ ᱞᱮᱠᱷᱟᱱ ᱢᱮᱱᱫᱟ, ᱚᱠᱚᱭ ᱯᱨᱚᱵᱷᱩ ᱤᱥᱥᱚᱨ, ᱯᱨᱚᱵᱷᱩ ᱤᱥᱥᱚᱨ ᱠᱚ ᱢᱤᱛᱟᱹᱧ ᱠᱟᱱ, ᱩᱱᱠᱩ ᱡᱚᱛᱚ ᱫᱚ ᱥᱮᱨᱢᱟ ᱨᱟᱡᱽ ᱨᱮ ᱚᱦᱚ ᱠᱚ ᱵᱚᱞᱚ ᱫᱟᱲᱮ ᱞᱮᱱᱟ᱾ ᱢᱮᱱᱠᱷᱟᱱ ᱚᱠᱚᱭ ᱤᱧ ᱨᱮᱱ ᱥᱮᱨᱢᱟ ᱵᱟᱵᱟᱣᱟᱜ ᱥᱟᱱᱟ ᱞᱮᱠᱟ ᱥᱮᱱᱚᱜ ᱮ ᱢᱮᱱ ᱡᱚᱝ ᱠᱟᱱ, ᱩᱱᱤ ᱜᱮᱭᱮ ᱵᱚᱞᱚ ᱫᱟᱲᱮᱭᱟᱜᱼᱟ᱾ ᱮᱱ ᱦᱤᱞᱳᱜ ᱫᱚ ᱟᱹᱰᱤ ᱦᱚᱲ ᱠᱚ ᱢᱤᱛᱟᱹᱧᱟ, "ᱮ ᱯᱨᱚᱵᱷᱩ ᱤᱥᱥᱚᱨ, ᱮ ᱯᱨᱚᱵᱷᱩ ᱤᱥᱥᱚᱨ, ᱟᱞᱮ ᱫᱚ ᱪᱮᱫ ᱟᱢ ᱧᱩᱛᱩᱢ ᱛᱮ ᱵᱟᱞᱮ ᱱᱟᱹᱵᱤ ᱞᱮᱫᱟ? ᱟᱢ ᱧᱩᱛᱩᱢ ᱛᱮ ᱪᱮᱫ ᱵᱟᱹᱲᱤᱡ ᱡᱤᱣ ᱠᱚ ᱵᱟᱞᱮ ᱩᱰᱩᱠ ᱜᱤᱰᱤ ᱞᱮᱫ ᱠᱚᱣᱟ? ᱟᱢ ᱧᱩᱛᱩᱢ ᱛᱮ ᱪᱮᱫ ᱦᱟᱦᱟᱲᱟ ᱠᱟᱹᱢᱤ ᱠᱚ ᱵᱟᱞᱮ ᱠᱟᱹᱢᱤ ᱞᱮᱫᱟ?" ᱩᱱᱨᱮ ᱯᱩᱥᱴᱟᱹᱣ ᱛᱮᱧ ᱞᱟᱹᱭ ᱟᱠᱚᱣᱟ, "ᱟᱯᱮ ᱫᱚ ᱛᱤᱥ ᱦᱚᱸ ᱵᱟᱹᱧ ᱵᱟᱰᱟᱭ ᱞᱮᱫ ᱯᱮᱭᱟ᱾ ᱮ ᱵᱮᱫᱷᱚᱨᱚᱢ ᱠᱟᱹᱢᱤ ᱠᱚ, ᱢᱮᱱ ᱤᱧ ᱠᱷᱚᱱ ᱥᱟᱦᱟᱲᱚᱜ ᱯᱮ᱾" ᱫᱨᱩᱲᱤ ᱠᱚ, ᱱᱚᱰᱮ ᱫᱚ ᱚᱱᱟ ᱵᱚᱱ ᱧᱮᱞ ᱠᱮᱫᱟ ᱡᱮ ᱡᱤᱥᱩ ᱢᱟᱹᱥᱤ ᱵᱟᱵᱚᱛ ᱵᱟᱰᱟᱭ ᱠᱚᱫᱚ ᱱᱚᱜᱼᱚ ᱱᱚᱝᱠᱟᱱ ᱦᱚᱲ ᱠᱟᱱᱟ ᱠᱚ ᱢᱮᱱᱛᱮ᱾ ᱟᱵᱚ ᱫᱚ ᱡᱤᱥᱩ ᱢᱟᱹᱥᱤ ᱵᱟᱵᱚᱛ ᱵᱟᱰᱟᱭ ᱦᱚᱲ ᱫᱚ ᱵᱟᱝ, ᱩᱱᱤ ᱵᱟᱰᱟᱭ ᱨᱮᱭᱟᱜ ᱡᱟᱹᱨᱩᱲ ᱢᱮᱱᱟᱜ ᱛᱟᱵᱚᱱᱟ᱾ ᱦᱩᱭ ᱫᱟᱲᱮᱭᱟᱜᱼᱟ ᱱᱚᱣᱟ ᱫᱷᱟᱹᱨᱛᱤ ᱨᱮ ᱦᱚᱲ ᱠᱚᱫᱚ ᱩᱱᱤ ᱧᱩᱛᱩᱢ ᱛᱮᱠᱚ ᱱᱟᱹᱵᱤᱭᱟ, ᱩᱱᱤ ᱧᱩᱛᱩᱢ ᱛᱮ ᱵᱷᱩᱛ ᱠᱚᱠᱚ ᱩᱰᱩᱠ ᱠᱚᱣᱟ, ᱵᱟᱹᱲᱤᱡ ᱡᱤᱣᱤ ᱠᱚᱠᱚ ᱩᱰᱩᱠ ᱠᱚᱣᱟ, ᱨᱩᱣᱟᱹ ᱠᱚᱠᱚ ᱵᱩᱜᱤ ᱠᱚᱣᱟ᱾ ᱮᱱᱦᱚᱸ ᱦᱩᱭ ᱫᱟᱲᱮᱭᱟᱜ, ᱱᱚᱣᱟ ᱦᱩᱭ ᱫᱟᱲᱮᱭᱟᱜᱼᱟ, ᱩᱱᱤ ᱫᱚ ᱵᱟᱠᱚ ᱵᱟᱰᱟᱭᱟ, ᱡᱤᱥᱩ ᱢᱟᱹᱥᱤ ᱫᱚ ᱵᱟᱠᱚ ᱵᱟᱰᱟᱭᱟ᱾ ᱮᱸᱰᱮᱠᱷᱟᱱ ᱡᱤᱥᱩ ᱢᱟᱹᱥᱤ ᱵᱟᱰᱟᱭ ᱫᱚ ᱪᱮᱫ ᱠᱟᱱᱟ? ᱟᱫᱚ ᱡᱤᱥᱩ ᱢᱟᱹᱥᱤ ᱵᱟᱰᱟᱭ ᱫᱚ ᱵᱚᱱ ᱧᱮᱞ ᱫᱟᱲᱮᱭᱟᱜᱼᱟ, ᱯᱮᱭᱟ ᱞᱮᱵᱮᱞ ᱨᱮ ᱟᱵᱚ ᱫᱚᱵᱚᱱ ᱧᱮᱞ ᱫᱟᱲᱮᱭᱟᱜᱼᱟ ᱡᱤᱥᱩ ᱢᱟᱹᱥᱤ ᱵᱟᱰᱟᱭ ᱨᱮᱭᱟᱜ ᱢᱟᱱᱮ ᱫᱚ ᱪᱮᱫ ᱠᱟᱱᱟ ᱢᱮᱱᱛᱮ᱾ ᱯᱟᱹᱦᱤᱞᱟᱜ ᱫᱚ ᱠᱟᱱᱟ, ᱡᱤᱥᱩ ᱢᱟᱹᱥᱤ ᱵᱟᱰᱟᱭ ᱨᱮᱭᱟᱜ ᱢᱟᱱᱮ ᱫᱚ ᱠᱟᱱᱟ ᱩᱱᱤ ᱧᱟᱯᱟᱢᱤ, ᱦᱮᱸ, ᱩᱥᱥᱮ ᱢᱤᱞᱱᱟ ᱥᱮ ᱢᱩᱞᱟᱠᱟᱛ ᱵᱚᱱ ᱢᱮᱱ ᱫᱟᱲᱮᱭᱟᱜᱼᱟ᱾ ᱡᱤᱥᱩ ᱢᱟᱹᱥᱤ ᱵᱟᱰᱟᱭ ᱨᱮᱭᱟᱜ ᱢᱚᱛᱞᱚᱵ ᱫᱚ ᱠᱟᱱᱟ ᱩᱱᱤ ᱛᱩᱞᱩᱡ ᱧᱟᱯᱟᱢᱚᱜ᱾ ᱛᱤᱱᱨᱮ ᱟᱵᱚ ᱫᱚ ᱡᱟᱦᱟᱸᱭ ᱦᱚᱲ ᱵᱚᱱ ᱧᱟᱯᱟᱢ ᱤᱫᱤ ᱠᱟᱱᱟ, ᱟᱫᱚ ᱩᱱᱤ ᱵᱟᱵᱚᱫ ᱛᱮ ᱛᱷᱚᱲᱟ ᱜᱟᱱ ᱟᱵᱚ ᱫᱚᱵᱚᱱ ᱪᱮᱫ ᱮᱫ ᱠᱟᱱᱟ, ᱛᱷᱚᱲᱟ ᱜᱟᱱ ᱵᱚᱱ ᱵᱟᱰᱟᱭᱟ, ᱢᱮᱱᱠᱷᱟᱱ ᱧᱟᱯᱟᱢᱚᱜ ᱫᱚ ᱥᱟᱹᱨᱤ ᱜᱮ ᱛᱟᱦᱮᱸ ᱠᱟᱱᱟ᱾ ᱟᱨ ᱧᱟᱯᱟᱢ ᱠᱟᱛᱮ ᱟᱵᱚ ᱫᱚ ᱩᱱᱤᱭᱟᱜ ᱟᱲᱟᱝ ᱠᱚᱵᱚᱱ ᱟᱸᱡᱚᱢᱮᱫ ᱠᱟᱱᱟ᱾ ᱟᱯᱚᱥᱛᱚᱞ ᱯᱚᱞ ᱫᱚ ᱫᱟᱢᱤᱥ ᱪᱟᱞᱟᱜ ᱦᱚᱨ ᱨᱮ ᱡᱤᱥᱩ ᱢᱟᱹᱥᱤᱭᱮ ᱧᱟᱯᱟᱢ ᱠᱮᱫᱮᱭᱟ᱾ ᱟᱵᱚ ᱫᱚ ᱟᱯᱚᱥᱛᱚᱞ ᱠᱟᱹᱢᱤ ᱯᱩᱛᱷᱤ 9 ᱦᱟᱹᱴᱤᱧ ᱨᱮ ᱚᱱᱟ ᱫᱚᱵᱚᱱ ᱯᱟᱲᱦᱟᱣ ᱫᱟᱲᱮᱭᱟᱜ ᱠᱟᱱᱟ᱾ ᱟᱨ ᱤᱱᱟᱹ ᱠᱟᱛᱮ 22 ᱦᱟᱹᱴᱤᱧ ᱨᱮᱦᱚᱸ ᱢᱮᱱᱟᱜᱼᱟ, 26 ᱦᱟᱹᱴᱤᱧ ᱨᱮᱦᱚᱸ ᱢᱮᱱᱟᱜᱼᱟ᱾ ᱚᱸᱰᱮ ᱚᱱᱟ ᱦᱚᱨ ᱨᱮ ᱩᱱᱤ ᱫᱚᱭ ᱟᱲᱟᱝ ᱮ ᱟᱸᱡᱚᱢ ᱠᱮᱫᱟ᱾ ᱟᱨ ᱩᱱᱤ ᱫᱚ ᱡᱤᱥᱩ ᱢᱟᱹᱥᱤ ᱚᱸᱰᱮ ᱩᱱᱤ ᱫᱚᱭ ᱵᱟᱰᱟᱭ ᱠᱮᱫᱮᱭᱟ ᱡᱮ ᱡᱤᱥᱩ ᱫᱚ ᱚᱠᱚᱭ ᱠᱟᱱᱟ ᱢᱮᱱᱛᱮ᱾ ᱩᱱᱤ ᱫᱚ ᱟᱲᱟᱝ ᱟᱸᱡᱚᱢ ᱠᱮᱫᱟ, "ᱮ ᱥᱟᱩᱞ, ᱮ ᱥᱟᱩᱞ, ᱪᱮᱫᱟᱜ ᱮᱢ ᱥᱟᱱᱛᱟᱣ ᱤᱫᱤᱧ ᱠᱟᱱᱟ?" ᱟᱫᱚᱭ ᱢᱮᱱ ᱠᱮᱫᱟ, "ᱮ ᱯᱨᱚᱵᱷᱩ, ᱟᱢ ᱫᱚᱢ ᱚᱠᱚᱭ ᱠᱟᱱᱟ?" ᱟᱫᱚ ᱡᱤᱥᱩ ᱢᱟᱹᱥᱤ ᱨᱚᱲ ᱨᱩᱣᱟᱹᱲ ᱫᱮᱭᱟ, "ᱤᱧ ᱫᱚᱧ ᱡᱤᱥᱩ ᱠᱟᱱᱟ, ᱚᱠᱚᱭᱮᱢ ᱥᱟᱱᱛᱟᱣ ᱤᱫᱤᱧ ᱠᱟᱱ᱾" ᱟᱨ ᱚᱱᱠᱟ ᱞᱮᱠᱟᱛᱮ ᱩᱱᱤ ᱫᱚ ᱡᱤᱥᱩᱭ ᱚᱸᱰᱮᱭ ᱧᱟᱯᱟᱢ ᱠᱮᱫᱮᱭᱟ᱾ ᱟᱨ ᱚᱱᱟ ᱧᱟᱯᱟᱢᱚᱜ ᱛᱮ ᱛᱟᱭᱚᱢ ᱛᱮᱫᱚ ᱪᱮᱫ ᱦᱩᱭ ᱤᱫᱤᱭᱮᱱᱟ? ᱩᱱᱤ ᱫᱚ ᱜᱚᱴᱟ ᱠᱮᱫᱟᱭ ᱡᱮ ᱮᱱ ᱦᱤᱞᱳᱜ ᱠᱷᱚᱱ ᱩᱱᱤ ᱫᱚ ᱡᱤᱥᱩ ᱢᱟᱹᱥᱤ ᱞᱟᱹᱜᱤᱫ ᱮ ᱡᱤᱣᱮᱫᱚᱜᱼᱟ᱾ ᱩᱱᱤ ᱟᱨ ᱵᱟᱰᱟᱭ ᱨᱮ ᱩᱱᱤ ᱫᱚᱭ ᱡᱤᱣᱮᱫᱚᱜᱼᱟ᱾ ᱫᱚᱥᱟᱨᱟᱜ ᱞᱮᱵᱮᱞ ᱫᱚ ᱠᱟᱱᱟ ᱵᱟᱰᱟᱭ ᱨᱮᱭᱟᱜ ᱫᱚ, ᱩᱱᱤ ᱵᱟᱰᱟᱭ ᱨᱮᱭᱟᱜ ᱫᱚ ᱠᱟᱱᱟ, ᱚᱱᱟ ᱫᱚ ᱠᱟᱱᱟ ᱢᱤᱫᱴᱮᱱ ᱥᱚᱢᱵᱚᱱᱫᱷ᱾ ᱟᱵᱚ ᱫᱚ ᱛᱤᱱᱨᱮ ᱦᱚᱲ ᱛᱩᱞᱩᱡ ᱵᱚᱱ ᱧᱟᱯᱟᱢᱚᱜ ᱠᱟᱱᱟ, ᱟᱫᱚ ᱤᱱᱟᱹ ᱛᱟᱭᱚᱢ ᱟᱵᱚᱣᱟᱜ ᱥᱚᱢᱵᱚᱱᱫᱷ ᱦᱩᱭᱩᱜ ᱠᱟᱱ ᱛᱟᱵᱚᱱᱟ, ᱦᱮᱸ? ᱟᱨ ᱛᱤᱱ ᱦᱟᱹᱵᱤᱡ ᱥᱚᱢᱵᱚᱱᱫᱷ ᱵᱟᱝ ᱦᱩᱭᱩᱜᱼᱟ, ᱩᱱ ᱦᱟᱹᱵᱤᱡ ᱟᱵᱚ ᱫᱚ ᱢᱚᱡᱽ ᱛᱮ ᱵᱟᱵᱚᱱ ᱵᱟᱰᱟᱭ ᱫᱟᱲᱮᱭᱟᱜᱼᱟ᱾ ᱡᱟᱦᱟᱸᱭ ᱦᱚᱲ ᱢᱤᱫ ᱫᱚ ᱵᱚᱱ ᱧᱟᱯᱟᱢ ᱞᱟᱭ ᱠᱷᱟᱱ, ᱤᱱᱟᱹ ᱢᱚᱛᱚ ᱛᱮᱫᱚ ᱴᱷᱤᱠ ᱛᱮ ᱵᱟᱵᱚᱱ ᱵᱟᱰᱟᱭᱟ᱾ ᱛᱤᱱᱨᱮ ᱟᱵᱚᱣᱟᱜ ᱥᱚᱢᱵᱚᱱᱫᱷ ᱥᱩᱨ ᱤᱫᱤᱜ ᱛᱟᱵᱚᱱᱟ, ᱟᱫᱚ ᱮᱸᱰᱮᱠᱷᱟᱱ ᱟᱵᱚ ᱫᱚ ᱢᱚᱡᱽ ᱛᱮᱵᱚᱱ ᱵᱟᱰᱟᱭᱟ᱾ ᱡᱟᱭᱡᱩᱜᱽ ᱡᱤᱭᱚᱱ ᱦᱚᱸ ᱡᱤᱥᱩ ᱢᱟᱹᱥᱤ ᱢᱚᱡᱽ ᱛᱮ ᱵᱟᱰᱟᱭ ᱠᱟᱱ ᱜᱮᱭᱟ᱾ ᱵᱟᱭᱵᱮᱞ ᱞᱮᱠᱟ ᱛᱮᱵᱚᱱ ᱢᱮᱱ ᱞᱮᱠᱷᱟᱱ ᱡᱟᱭᱡᱩᱜᱽ ᱡᱤᱭᱚᱱ ᱫᱚ ᱪᱮᱫ ᱠᱟᱱᱟ? ᱡᱟᱭᱡᱩᱜᱽ ᱡᱤᱭᱚᱱ ᱫᱚ ᱢᱮᱱᱫᱟ, ᱟᱨ ᱡᱟᱭᱡᱩᱜᱽ ᱡᱤᱭᱚᱱ ᱫᱚ ᱱᱚᱜᱼᱚᱭ, ᱟᱢ ᱜᱮ ᱮᱥᱠᱟᱨ ᱥᱟᱹᱨᱤ ᱤᱥᱚᱨ ᱠᱚ ᱵᱟᱰᱟᱭ ᱢᱮ ᱟᱨ ᱟᱢᱮᱢ ᱠᱳᱞ ᱟᱠᱟᱫᱮ ᱡᱤᱥᱩ ᱢᱟᱹᱥᱤ᱾ ᱛᱚᱵᱮ ᱡᱟᱭᱡᱩᱜᱽ ᱡᱤᱭᱚᱱ ᱫᱚ ᱪᱮᱫ ᱠᱟᱱᱟ? ᱡᱤᱥᱩ ᱢᱟᱹᱥᱤ ᱵᱟᱰᱟᱭ, ᱥᱟᱹᱨᱤ ᱤᱥᱚᱨ ᱵᱟᱰᱟᱭ, ᱚᱱᱟᱜᱮ ᱡᱟᱭᱡᱩᱜᱽ ᱡᱤᱭᱚᱱ ᱫᱚ ᱠᱟᱱᱟ᱾ ᱫᱩᱲᱤ ᱠᱚ, ᱟᱵᱚ ᱫᱚ ᱛᱤᱨᱮ ᱱᱚᱣᱟ ᱡᱤᱥᱩ ᱛᱩᱞᱩᱡ ᱢᱚᱡᱽ ᱥᱚᱢᱵᱚᱱᱫᱷ ᱰᱷᱮᱨ ᱤᱫᱤᱜᱼᱟ, ᱛᱚᱵᱮ ᱵᱟᱹᱲᱛᱤ ᱩᱱᱤ ᱵᱚᱱ ᱵᱟᱰᱟᱭ ᱫᱟᱲᱮᱣᱟᱭᱟ᱾ ᱛᱮᱥᱟᱨᱟᱜ ᱞᱮᱵᱮᱞ ᱚᱠᱟ ᱫᱚ ᱵᱟᱰᱟᱭ ᱨᱮᱭᱟᱜ ᱠᱟᱱ, ᱚᱱᱟ ᱫᱚ ᱠᱟᱱᱟ ᱵᱚᱞᱮ ᱤᱝᱞᱤᱥ ᱛᱮᱫᱚ ᱠᱚ ᱢᱮᱛᱟᱜᱼᱟ ᱰᱤᱯ ᱤᱱᱴᱤᱢᱮᱥᱤ, ᱥᱮᱵᱚᱱ ᱢᱮᱱ ᱠᱮᱭᱟ ᱟᱹᱰᱤ ᱥᱩᱨ ᱥᱚᱢᱵᱚᱱᱫᱷ᱾ ᱥᱮᱵᱚᱱ ᱢᱮᱱᱟ ᱠᱷᱟᱹᱱᱫᱽᱨᱤ ᱥᱚᱢᱵᱚᱱᱫᱷ, ᱦᱮᱸ, ᱚᱱᱟ ᱦᱩᱭᱩᱜ ᱡᱟᱹᱨᱩᱲ ᱜᱮᱭᱟ᱾ ᱡᱤᱥᱩ ᱢᱟᱹᱥᱤ ᱵᱟᱰᱟᱭ ᱨᱮᱭᱟᱜ ᱛᱮᱥᱟᱨ ᱞᱮᱵᱮᱞ ᱫᱚ ᱠᱟᱱᱟ, ᱟᱵᱚ ᱫᱚ ᱩᱱᱤ ᱛᱩᱞᱩᱡ ᱟᱹᱰᱤ ᱥᱩᱨ ᱥᱚᱢᱵᱚᱱᱫᱷ ᱢᱮᱱᱟᱜ ᱛᱟᱵᱚᱱᱟ, ᱟᱹᱰᱤ ᱥᱩᱨ ᱜᱟᱛᱮ ᱟᱵᱚ ᱫᱚ ᱢᱮᱱᱟᱜ ᱛᱟᱵᱚᱱᱟ᱾ ᱛᱚᱵᱮ ᱜᱮ ᱟᱵᱚ ᱫᱚᱵᱚᱱ ᱵᱟᱰᱟᱭ ᱫᱟᱲᱮᱭᱟᱜᱼᱟ᱾ ᱡᱩᱫᱤ ᱟᱢ ᱫᱚ ᱢᱤᱫᱴᱮᱱ ᱦᱚᱲ ᱵᱟᱰᱟᱭ ᱥᱟᱱᱟᱭᱮᱫ ᱢᱮ ᱠᱷᱟᱱ, ᱟᱢ ᱫᱚ ᱩᱱᱤ ᱛᱩᱞᱩᱡ ᱟᱹᱰᱤ ᱥᱩᱨ ᱥᱚᱢᱵᱚᱱᱫᱷ ᱦᱩᱭᱩᱜ ᱡᱟᱹᱨᱩᱲ ᱠᱟᱱᱟ, ᱟᱨ ᱩᱱᱤ ᱛᱩᱞᱩᱡ ᱜᱟᱛᱮᱜ ᱦᱚᱸ ᱡᱟᱹᱨᱩᱲ ᱜᱮᱭᱟ, ᱟᱨ ᱩᱱᱤ ᱛᱩᱞᱩᱡ ᱢᱤᱫ ᱛᱩᱞᱩᱡ ᱛᱟᱦᱮᱱ ᱥᱮᱵᱚᱱ ᱢᱮᱱ ᱠᱮᱭᱟ ᱡᱟᱣᱜᱮ ᱧᱟᱯᱟᱢᱚᱜ ᱨᱮᱭᱟᱜ ᱠᱩᱨᱩᱢᱩᱴᱩ ᱨᱮᱭᱟᱜ ᱡᱟᱹᱨᱩᱲ ᱢᱮᱱᱟᱜᱼᱟ᱾ ᱵᱟᱭᱵᱮᱞ ᱨᱮ ᱟᱵᱚ ᱫᱚ ᱚᱱᱠᱟᱱ ᱠᱟᱛᱷᱟ ᱵᱚᱱ ᱯᱟᱲᱦᱟᱣ ᱧᱟᱢᱮᱫ ᱠᱟᱱᱟ, ᱡᱟᱦᱟᱸ ᱨᱮ ᱦᱚᱲ ᱠᱚᱫᱚ ᱩᱱᱤ ᱯᱨᱚᱵᱷᱩ ᱤᱥᱥᱚᱨ ᱞᱟᱹᱜᱤᱫ ᱨᱮᱸᱜᱮᱡ ᱟᱨ ᱠᱚ ᱛᱮᱛᱟᱝᱚᱜ ᱠᱟᱱᱟ, ᱩᱱᱠᱩ ᱴᱷᱮᱱ ᱟᱹᱰᱤ ᱥᱩᱨ ᱥᱚᱢᱵᱚᱱᱫᱷ ᱫᱚᱦᱚ ᱥᱟᱱᱟᱭᱮᱫ ᱠᱚᱣᱟ᱾ ᱟᱨ ᱥᱮᱨᱮᱧ ᱠᱚ ᱢᱮᱛᱟᱜ ᱢᱮ ᱵᱷᱚᱡᱚᱱ, ᱚᱱᱟᱨᱮ 42 ᱨᱮᱭᱟᱜ ᱯᱟᱹᱦᱤᱞ ᱠᱟᱹᱞᱤ ᱵᱚᱱ ᱯᱟᱲᱦᱟᱣ ᱞᱮᱠᱷᱟᱱ, ᱢᱮᱱᱫᱟᱭ, 42 ᱦᱟᱹᱴᱤᱧ ᱨᱮᱭᱟᱜ ᱯᱟᱹᱦᱤᱞ ᱠᱟᱹᱞᱤ ᱢᱮᱱᱫᱟ, "ᱡᱤᱞ ᱦᱚᱯᱚᱱ ᱫᱟᱜ ᱞᱟᱹᱜᱤᱫ ᱪᱮᱫ ᱞᱮᱠᱟᱭ ᱟᱦᱠᱟᱜ ᱠᱟᱱᱟ ᱠᱟᱱ, ᱚᱱᱠᱟ ᱜᱮ, ᱮ ᱤᱥᱥᱚᱨ, ᱤᱧᱟᱹᱜ ᱡᱤᱣᱤ ᱫᱚ ᱟᱢ ᱞᱟᱹᱜᱤᱫ ᱟᱦᱠᱟᱜ ᱠᱟᱱ ᱛᱤᱧᱟᱹ᱾" ᱥᱮᱨᱮᱧ ᱚᱞᱚᱜ ᱫᱚ ᱩᱱᱤ ᱯᱨᱚᱵᱷᱩ ᱤᱥᱥᱚᱨ ᱟᱨ ᱵᱟᱹᱲᱛᱤ ᱵᱟᱰᱟᱭ ᱞᱟᱹᱜᱤᱫ, ᱩᱱᱤ ᱞᱟᱹᱜᱤᱫ ᱮ ᱟᱦᱠᱟᱜ ᱠᱟᱱᱟ᱾ ᱟᱨ ᱚᱱᱠᱟᱜᱮ ᱥᱮᱨᱮᱧ ᱠᱚ ᱟᱨ 63 ᱦᱟᱹᱴᱤᱧ ᱨᱮᱭᱟᱜ ᱯᱟᱹᱦᱤᱞ ᱠᱟᱹᱞᱤ ᱛᱮ ᱢᱮᱱᱫᱟ, "ᱮ ᱤᱥᱥᱚᱨ, ᱟᱢ ᱫᱚ ᱤᱧ ᱨᱮᱱ ᱤᱥᱥᱚᱨ ᱜᱮ, ᱤᱧ ᱫᱚ ᱟᱢᱤᱧ ᱧᱟᱢ ᱵᱟᱲᱟᱭᱮᱫ ᱢᱮᱭᱟ᱾ ᱚᱱᱟ ᱠᱷᱟᱸᱜᱚᱴ ᱟᱨ ᱫᱟᱜ ᱵᱟᱹᱱᱩᱜ ᱫᱤᱥᱚᱢ ᱨᱮ ᱚᱱᱮ ᱩᱱᱤ ᱫᱚ ᱯᱷᱚᱥᱚᱞ ᱦᱩᱭ ᱦᱚᱪᱚᱭ ᱨᱮᱭᱟᱜ ᱫᱟᱲᱮ ᱜᱮ ᱪᱟᱵᱟ ᱟᱠᱟᱱ ᱛᱟᱭ᱾ ᱚᱸᱰᱮ ᱫᱚ ᱟᱢ ᱞᱟᱹᱜᱤᱫ ᱤᱧᱟᱹᱜ ᱡᱤᱣᱤ ᱛᱮᱛᱟᱝᱚᱜ ᱠᱟᱱ ᱛᱤᱧᱟᱹ ᱟᱨ ᱟᱢ ᱞᱟᱹᱜᱤᱫ ᱤᱧᱟᱹᱜ ᱦᱚᱲᱢᱚ ᱫᱚ ᱟᱦᱠᱟᱵ ᱠᱟᱱᱟ᱾" ᱱᱚᱰᱮ ᱥᱮᱨᱮᱧ ᱚᱞᱚᱜ ᱫᱚ ᱱᱚᱣᱟ ᱵᱚᱱ ᱧᱮᱞᱮᱫ ᱠᱟᱱᱟ, ᱩᱱᱤ ᱫᱚ ᱯᱨᱚᱵᱷᱩ ᱥᱩᱨ ᱨᱮ ᱛᱟᱦᱮᱱ ᱟᱨ ᱩᱱᱤ ᱛᱩᱞᱩᱡ ᱟᱹᱰᱤ ᱠᱷᱟᱹᱱᱫᱽᱨᱤ ᱥᱮᱵᱚᱱ ᱢᱮᱱᱟ ᱰᱤᱯ ᱤᱱᱴᱤᱢᱮᱥᱤ, ᱚᱱᱟ ᱨᱮᱭᱟᱜ ᱨᱮᱸᱜᱮᱡ ᱟᱨ ᱛᱮᱛᱟᱝ ᱢᱮᱱᱟᱜ ᱛᱟᱭᱟ᱾ ᱟᱯᱚᱥᱛᱚᱞ ᱯᱚᱞᱟᱜ ᱦᱚᱸ ᱱᱚᱣᱟ ᱜᱮ ᱛᱟᱦᱮᱸ ᱠᱟᱱ ᱛᱟᱭᱟ, ᱡᱮᱢᱚᱱ ᱩᱱᱤ ᱫᱚ ᱢᱟᱹᱥᱤ ᱵᱟᱰᱟᱭ᱾ ᱛᱮᱥᱟᱨᱟᱜ ᱩᱱᱤᱭᱟᱜ ᱩᱫᱽᱫᱮᱥ ᱫᱚ ᱛᱟᱦᱮᱸ ᱠᱟᱱ ᱛᱟᱭᱟ ᱪᱮᱫ? ᱯᱟᱹᱦᱤᱞ ᱫᱚ ᱢᱮᱱᱫᱟ ᱩᱱᱤ ᱵᱟᱰᱟᱭ᱾ ᱛᱮᱥᱟᱨᱟᱜ ᱫᱚ ᱩᱱᱤᱭᱟᱜ ᱩᱫᱽᱫᱮᱥ ᱫᱚ ᱛᱟᱦᱮᱸ ᱠᱟᱱᱟ ᱩᱱᱤᱭᱟᱜ ᱜᱚᱡ ᱠᱚ ᱠᱷᱚᱱ ᱡᱤᱣᱮᱫ ᱵᱤᱨᱤᱫᱚᱜ ᱨᱮᱭᱟᱜ ᱫᱟᱲᱮ ᱵᱟᱵᱚᱫ ᱛᱮ ᱵᱟᱰᱟᱭ᱾ उसके मृत्युंजय की सामर्थ को जानना, ᱱᱚᱣᱟ ᱩᱱᱤᱭᱟᱜ ᱩᱫᱽᱫᱮᱥ ᱫᱚ ᱛᱟᱦᱮᱸ ᱠᱟᱱ ᱛᱟᱭᱟ᱾ ᱯᱷᱤᱞᱤᱯᱯᱤ 3 ᱨᱮᱭᱟᱜ 10 ᱠᱟᱹᱞᱤ ᱫᱚ ᱢᱮᱱᱫᱟ, "ᱤᱧ ᱫᱚ ᱢᱟᱹᱥᱤ ᱵᱟᱰᱟᱭ ᱥᱟᱱᱟᱧ ᱠᱟᱱᱟ, ᱟᱨ ᱚᱠᱟ ᱫᱟᱲᱮ ᱦᱚᱛᱮᱛᱮ ᱜᱚᱡ ᱠᱚ ᱠᱷᱚᱱᱮ ᱡᱤᱣᱮᱫ ᱵᱮᱨᱮᱫ ᱚᱪᱚ ᱞᱮᱱ, ᱚᱱᱟ ᱦᱚᱸ ᱵᱟᱰᱟᱭ ᱥᱟᱱᱟᱧ ᱠᱟᱱᱟ᱾ ᱤᱧ ᱫᱚ ᱩᱱᱤᱭᱟᱜ ᱫᱩᱠ ᱥᱟᱥᱮᱛ ᱨᱮ ᱵᱷᱟᱹᱜᱤᱭᱟᱹᱫᱟᱨ ᱦᱩᱭᱩᱜ ᱦᱚᱸ ᱥᱟᱱᱟᱭᱤᱫᱤᱧ ᱠᱟᱱᱟ, ᱟᱨ ᱚᱠᱟ ᱢᱚᱱ ᱥᱩᱵᱟᱹ ᱛᱮᱭᱮ ᱜᱚᱡ ᱞᱮᱱ, ᱤᱧ ᱦᱚᱸ ᱚᱱᱠᱟᱱ ᱢᱚᱱ ᱥᱩᱵᱟᱹ ᱜᱮ ᱧᱟᱧᱟᱢ ᱥᱟᱱᱟᱭᱤᱫᱤᱧ ᱠᱟᱱᱟ᱾ ᱟᱯᱚᱥᱛᱚᱞ ᱯᱚᱞ ᱫᱚ ᱱᱚᱣᱟ ᱵᱟᱰᱟᱭ ᱥᱟᱱᱟᱭᱮᱫᱮ ᱠᱟᱱ ᱛᱟᱦᱮᱸᱜᱼᱟ ᱡᱮ ᱡᱤᱥᱩ ᱢᱟᱹᱥᱤ ᱫᱚ ᱪᱮᱫ ᱫᱟᱲᱮ ᱛᱮᱭ ᱡᱤᱣᱮᱫ ᱵᱮᱨᱮᱫ ᱮᱱᱟ ᱜᱚᱡ ᱠᱚ ᱠᱷᱚᱱ ᱫᱚ᱾ ᱟᱫᱚ ᱢᱟᱹᱥᱤ ᱜᱚᱡ ᱠᱚ ᱠᱷᱚᱱ ᱡᱤᱣᱮᱫ ᱵᱮᱨᱮᱫᱚᱜ ᱨᱮ ᱯᱮᱭᱟ ᱜᱟᱱ ᱠᱟᱛᱷᱟ ᱵᱚᱱ ᱱᱚᱰᱮ ᱵᱚᱱ ᱧᱮᱞ ᱫᱟᱲᱮᱭᱟᱜᱼᱟ᱾ ᱯᱟᱹᱦᱤᱞᱟᱜ ᱫᱚ ᱱᱚᱣᱟ ᱵᱚᱱ ᱧᱮᱞᱮᱫ ᱠᱟᱱᱟ ᱡᱮ ᱡᱤᱥᱩ ᱢᱟᱹᱥᱤᱭᱟᱜ ᱜᱚᱡ ᱠᱚ ᱠᱷᱚᱱ ᱡᱤᱣᱮᱫ ᱵᱮᱨᱮᱫᱚᱜ ᱫᱚ ᱱᱚᱣᱟᱭ ᱥᱚᱫᱚᱨᱮᱫ ᱠᱟᱱᱟ ᱡᱮ ᱤᱥᱚᱨ ᱴᱷᱮᱱ ᱫᱚ ᱡᱚᱛᱚ ᱵᱤᱰᱟᱹᱣ ᱨᱮ ᱡᱤᱛᱟᱹᱣ ᱨᱮᱭᱟᱜ ᱫᱟᱲᱮ ᱢᱮᱱᱟᱜᱼᱟ᱾ ᱡᱚᱛᱚ ᱵᱤᱰᱟᱹᱣ ᱪᱮᱛᱟᱱ ᱨᱮ ᱡᱤᱛᱟᱹᱣ ᱨᱮᱭᱟᱜ ᱫᱟᱲᱮ ᱢᱮᱱᱟᱜ ᱛᱟᱭᱟ᱾ ᱢᱮᱛᱟᱜ ᱢᱮ, ᱜᱩᱡᱩᱜ ᱪᱮᱛᱟᱱ ᱨᱮ ᱡᱤᱛᱟᱹᱣ ᱨᱮᱭᱟᱜ ᱫᱟᱲᱮ ᱦᱚᱸ ᱢᱮᱱᱟᱜ ᱛᱟᱭᱟ᱾ ᱡᱤᱥᱩ ᱢᱟᱹᱥᱤᱭᱟᱜ ᱜᱚᱡ ᱠᱚ ᱠᱷᱚᱱ ᱡᱤᱣᱮᱫ ᱵᱮᱨᱮᱫᱚᱜ ᱫᱚ ᱱᱚᱣᱟᱭ ᱥᱚᱫᱚᱨᱮᱫ ᱠᱟᱱᱟ᱾ ᱫᱚᱥᱟᱨᱟᱜ ᱫᱚ ᱱᱚᱣᱟᱭ ᱥᱚᱫᱚᱨᱮᱫ ᱠᱟᱱᱟ ᱡᱮ ᱡᱤᱥᱩ ᱢᱟᱹᱥᱤᱭᱟᱜ ᱜᱚᱡ ᱠᱚ ᱠᱷᱚᱱ ᱡᱤᱣᱮᱫ ᱵᱮᱨᱮᱫᱚᱜ ᱫᱚ ᱱᱚᱣᱟᱭ ᱥᱚᱫᱚᱨᱮᱫ ᱠᱟᱱᱟ ᱡᱮ ᱩᱱᱤ ᱫᱚ ᱤᱥᱚᱨ ᱵᱟᱵᱟ ᱫᱚ ᱢᱟᱱᱣᱟ ᱠᱚ ᱱᱟᱣᱟ ᱡᱤᱵᱚᱱ ᱮᱢᱟ ᱠᱚ ᱨᱮᱭᱟᱜ ᱫᱟᱲᱮ ᱢᱮᱱᱟᱜ ᱛᱟᱭᱟ᱾ ᱩᱱᱤ ᱫᱚ ᱢᱟᱱᱣᱟ ᱠᱚᱫᱚ ᱱᱟᱣᱟ ᱡᱤᱭᱚᱱᱮ ᱮᱢ ᱫᱟᱲᱮᱭᱟᱠᱚᱣᱟ᱾ ᱛᱮᱥᱟᱨᱟᱜ, ᱚᱱᱟ ᱜᱚᱡ ᱠᱚ ᱠᱷᱚᱱ ᱡᱤᱣᱮᱫ ᱵᱮᱨᱮᱫᱚᱜ ᱨᱮᱭᱟᱜ ᱫᱟᱲᱮ ᱫᱚ ᱱᱚᱣᱟᱭ ᱥᱚᱫᱚᱨᱮᱫ ᱠᱟᱱᱟ ᱡᱮ ᱤᱥᱚᱨ ᱫᱚ ᱢᱟᱱᱣᱟ ᱠᱚ ᱜᱚᱡ ᱠᱚ ᱠᱷᱚᱱᱮ ᱡᱤᱣᱮᱫ ᱵᱮᱨᱮᱫ ᱫᱟᱲᱮᱭᱟᱠᱚᱣᱟ᱾ ᱫᱩᱲᱮ ᱠᱚ, ᱱᱚᱣᱟ ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱮᱱ, ᱱᱚᱣᱟ ᱯᱮᱭᱟ ᱠᱟᱛᱷᱟ ᱮ ᱥᱚᱫᱚᱨᱮᱫ ᱠᱟᱱᱟ᱾ ᱟᱯᱚᱥᱛᱚᱞ ᱯᱚᱞ ᱫᱚ ᱱᱚᱣᱟ ᱵᱟᱰᱟᱭ ᱥᱟᱱᱟᱭᱮᱫᱮ ᱠᱟᱱ ᱛᱟᱦᱮᱸᱫ᱾ ᱛᱮᱥᱟᱨᱟᱜ ᱩᱱᱤ ᱚᱠᱟᱴᱟᱜ ᱩᱫᱽᱫᱮᱥ ᱛᱟᱦᱮᱸ ᱠᱟᱱ ᱛᱟᱭ, ᱚᱱᱟ ᱫᱚ ᱠᱟᱱᱟ ᱡᱮ ᱩᱱᱤᱭᱟᱜ ᱫᱩᱠ ᱨᱮ ᱥᱮᱞᱮᱫᱚᱜ᱾ ᱦᱤᱱᱫᱤ ᱛᱮᱵᱚᱱ ᱢᱮᱱ ᱠᱮᱭᱟ, "उसके दुखों में सहभागी होने के मर्म को जानना।" ᱩᱱᱤᱭᱟᱜ ᱫᱩᱠ ᱨᱮ ᱩᱱᱤ ᱫᱚ ᱥᱮᱞᱮᱫᱚᱜ ᱥᱟᱱᱟᱭᱮᱫᱮ ᱠᱟᱱ ᱛᱟᱦᱮᱸ ᱠᱟᱱᱟ᱾ ᱟᱯᱚᱥᱛᱚᱞ ᱯᱚᱞ ᱢᱤᱫ ᱚᱠᱛᱮ ᱫᱚ ᱦᱚᱲ ᱠᱚᱭ ᱥᱟᱱᱛᱟᱣᱮᱫ ᱠᱚ ᱛᱟᱦᱮᱸᱜᱼᱟ, ᱵᱤᱥᱣᱟᱹᱥᱤ ᱠᱚᱭ ᱥᱟᱱᱛᱟᱣᱮᱫ ᱠᱚ ᱛᱟᱦᱮᱸᱜᱼᱟ᱾ ᱢᱮᱱᱠᱷᱟᱱ ᱛᱤᱱ ᱦᱤᱞᱳᱜ, ᱚᱠᱟ ᱦᱤᱞᱳᱜ ᱡᱤᱥᱩ ᱢᱟᱹᱥᱤ ᱵᱟᱰᱟᱭ ᱠᱮᱫᱮᱭᱟ, ᱩᱱᱤ ᱫᱚ ᱯᱨᱚᱵᱷᱩ ᱞᱟᱹᱜᱤᱫ ᱟᱡ ᱫᱩᱠ ᱥᱟᱦᱟᱣ ᱞᱟᱹᱜᱤᱫ ᱦᱚᱸ ᱩᱱᱤ ᱫᱚᱭ ᱥᱟᱯᱲᱟᱣ ᱮᱱᱟ, ᱚᱱᱟ ᱥᱟᱱᱟ ᱦᱮᱡ ᱟᱫᱮᱭᱟ᱾ ᱟᱵᱚ ᱢᱟᱹᱥᱤ ᱨᱮ ᱛᱤᱱᱟᱹᱜ ᱢᱮᱱᱟᱜ ᱵᱚᱱᱟ, ᱟᱵᱚ ᱦᱚᱸ ᱱᱚᱣᱟ ᱢᱤᱫᱴᱮᱱ ᱥᱟᱯᱲᱟᱣ ᱛᱟᱦᱮᱱ ᱡᱟᱹᱨᱩᱲ ᱠᱟᱱ ᱛᱟᱵᱚᱱᱟ ᱡᱮ ᱟᱵᱚ ᱫᱚ ᱦᱩᱭ ᱫᱟᱲᱮᱭᱟᱜᱼᱟ ᱠᱚ ᱥᱟᱱᱛᱟᱣ ᱵᱚᱱᱟ, ᱚᱱᱟ ᱥᱟᱦᱟᱣ ᱞᱟᱹᱜᱤᱫ ᱦᱚᱸ ᱟᱵᱚ ᱫᱚ ᱥᱟᱯᱲᱟᱣ ᱛᱟᱦᱮᱱ ᱡᱟᱹᱨᱩᱲ ᱠᱟᱱ ᱛᱟᱵᱚᱱᱟ᱾ ᱟᱯᱚᱥᱛᱚᱞ ᱠᱟᱹᱢᱤ ᱯᱩᱛᱷᱤ ᱚᱱᱠᱟ ᱜᱮ ᱞᱟᱹᱭ ᱟᱵᱚᱱ ᱠᱟᱱᱟ᱾ ᱚᱸᱰᱮ 14 ᱯᱨᱮᱨᱤᱛ 14 ᱨᱮᱭᱟᱜ 22 ᱨᱮ ᱞᱟᱹᱭ ᱵᱚᱱ ᱠᱟᱱᱟ, ᱟᱨ ᱪᱮᱞᱟ ᱠᱚᱣᱟᱜ ᱢᱚᱱ ᱠᱤᱱ ᱫᱤᱲᱦᱚ ᱠᱮᱫ ᱛᱟᱠᱚᱣᱟ ᱟᱨ ᱠᱤᱱ ᱥᱤᱠᱷᱟᱹᱣ ᱯᱟᱲᱦᱟᱣ ᱠᱮᱫ ᱠᱚᱣᱟ, ᱡᱮᱢᱚᱱ ᱵᱤᱥᱣᱟᱹᱥ ᱨᱮ ᱡᱟᱢᱟᱲ ᱟᱠᱟᱱ ᱠᱚ ᱛᱟᱦᱮᱱ, ᱟᱨ ᱵᱟᱝᱢᱟ ᱟᱹᱰᱤ ᱥᱟᱱᱛᱟᱣ ᱛᱟᱞᱟᱛᱮ ᱤᱥᱥᱚᱨᱟᱜ ᱨᱟᱡᱽ ᱛᱮ ᱵᱚᱞᱚᱜ ᱦᱩᱭᱩᱜᱼᱟ ᱛᱟᱵᱚᱱᱟ᱾ ᱦᱮᱸ, ᱱᱚᱰᱮ ᱟᱯᱚᱥᱛᱚᱞ ᱯᱚᱞ ᱫᱚ ᱵᱤᱥᱣᱟᱹᱥᱤ ᱠᱚᱭ ᱞᱟᱹᱭ ᱟᱠᱚ ᱠᱟᱱᱟ ᱡᱮ ᱤᱥᱥᱚᱨᱟᱜ ᱨᱟᱡᱽ ᱛᱮ ᱵᱚᱞᱚᱜ ᱞᱟᱹᱜᱤᱫ ᱫᱚ ᱦᱩᱭ ᱫᱟᱲᱮᱭᱟᱜᱼᱟ ᱥᱟᱱᱛᱟᱣ ᱦᱚᱸ ᱥᱟᱦᱟᱣ ᱦᱩᱭᱩᱜᱼᱟ᱾ ᱡᱚᱦᱟᱱᱟ ᱵᱷᱟᱜᱮ ᱥᱚᱢᱵᱟᱫ 15 ᱦᱟᱹᱴᱤᱧ 20 ᱠᱟᱹᱞᱤ ᱦᱚᱸ ᱢᱮᱱᱫᱟ, ᱤᱧᱟᱹᱜ ᱱᱚᱣᱟ ᱠᱟᱛᱷᱟ ᱫᱚ ᱟᱞᱚᱯᱮ ᱦᱤᱲᱤᱧᱟ, ᱜᱩᱛᱤ ᱫᱚ ᱟᱡ ᱨᱮᱱ ᱠᱤᱥᱟᱹᱬ ᱠᱷᱚᱱ ᱵᱟᱭ ᱢᱟᱨᱟᱝᱟ᱾ ᱚᱱᱟᱛᱮ ᱦᱚᱲ ᱠᱚ ᱤᱧ ᱜᱚᱡᱮᱧ ᱠᱚ ᱠᱩᱨᱩᱢᱩᱴᱩᱭᱮᱫ ᱠᱷᱟᱱ ᱟᱯᱮ ᱦᱚᱸᱠᱚ ᱚᱱᱠᱟ ᱯᱮᱭᱟ, ᱟᱨ ᱤᱧᱟᱹᱜ ᱠᱟᱛᱷᱟ ᱠᱚ ᱟᱸᱡᱚᱢ ᱠᱷᱟᱱ ᱟᱯᱮᱭᱟᱜ ᱠᱟᱛᱷᱟ ᱦᱚᱸᱠᱚ ᱟᱸᱡᱚᱢᱟ᱾ ᱡᱤᱥᱩ ᱢᱟᱹᱥᱤ ᱟᱡ ᱨᱮᱱ ᱪᱮᱞᱟ ᱠᱚ ᱢᱮᱛᱟ ᱠᱚ ᱠᱟᱱᱟ, ᱡᱩᱫᱤ ᱤᱧᱟᱹᱜ ᱠᱟᱛᱷᱟ ᱵᱟᱠᱚ ᱟᱸᱡᱚᱢᱮᱫ ᱠᱟᱱ ᱠᱷᱟᱱ ᱟᱨ ᱤᱧ ᱜᱚᱡᱮᱧ ᱠᱚ ᱠᱩᱨᱩᱢᱩᱴᱩᱭᱮᱫ ᱠᱟᱱ ᱠᱷᱟᱱ ᱟᱯᱮ ᱦᱚᱸᱠᱚ ᱚᱱᱠᱟ ᱯᱮᱭᱟ᱾ ᱫᱩᱲᱤ ᱠᱚ ᱟᱵᱚ ᱩᱱᱤ ᱨᱮᱱ ᱪᱮᱞᱟ ᱠᱟᱱ ᱦᱚᱭᱮ, ᱚᱱᱟ ᱠᱚ ᱦᱩᱭ ᱫᱟᱲᱮᱭᱟᱜᱼᱟ ᱟᱵᱚᱣᱟᱜ ᱡᱤᱭᱚᱱ ᱨᱮ ᱦᱮᱡ ᱯᱟᱲᱟᱜᱼᱟ, ᱢᱮᱱᱠᱷᱟᱱ ᱟᱵᱚ ᱫᱚ ᱩᱱᱤᱭᱟᱜ ᱫᱩᱠ ᱨᱮ ᱥᱮᱞᱮᱫᱚᱜ ᱦᱚᱸ ᱨᱟᱹᱥᱠᱟᱹ ᱵᱩᱡᱷᱟᱹᱣ ᱡᱟᱹᱨᱩᱲ ᱠᱟᱱ ᱛᱟᱵᱚᱱᱟ᱾ ᱫᱚᱥᱟᱨᱟ ᱛᱤᱢᱚᱛᱷᱤ 3 ᱦᱟᱹᱴᱤᱧ 12 ᱠᱟᱹᱞᱤ ᱢᱮᱱᱫᱟ, ᱚᱠᱚᱭ ᱢᱟᱹᱥᱤ ᱡᱤᱥᱩ ᱛᱩᱞᱩᱡ ᱡᱚᱲᱟᱣ ᱢᱤᱫ ᱠᱟᱛᱮ ᱤᱥᱥᱚᱨ ᱵᱷᱚᱠᱛᱤ ᱛᱮ ᱫᱤᱱ ᱠᱷᱮᱢᱟᱣ ᱠᱚ ᱢᱮᱱ ᱡᱚᱝ ᱠᱟᱱ, ᱩᱱᱠᱩ ᱫᱚ ᱡᱚᱛᱚ ᱜᱮᱠᱚ ᱠᱷᱮᱫ ᱚᱪᱚᱜᱼᱟ᱾ ᱦᱤᱱᱫᱤ ᱛᱮᱫᱚ ᱢᱮᱱᱫᱟ, पर जितने मसीह यीशु में भक्ति के साथ जीवन बिताना चाहते हैं, वे सब सताए जाएंगे। ᱫᱩᱲᱤ ᱠᱚ, ᱡᱤᱥᱩ ᱢᱟᱹᱥᱤ ᱨᱮ ᱢᱚᱡᱽ ᱵᱷᱚᱠᱛᱤ ᱡᱤᱵᱚᱱ ᱵᱚᱱ ᱠᱷᱮᱢᱟᱣ ᱵᱚᱱ ᱢᱮᱱᱮᱫ ᱠᱷᱟᱱ, ᱱᱚᱣᱟ ᱫᱚ ᱠᱷᱟᱹᱴᱤ ᱠᱟᱱᱟ, ᱟᱵᱚ ᱠᱚ ᱥᱟᱱᱛᱟᱣ ᱵᱚᱱᱟ, ᱟᱨ ᱦᱩᱭ ᱫᱟᱲᱮᱭᱟᱜᱼᱟ ᱜᱚᱡ ᱦᱚᱸᱠᱚ ᱜᱚᱡ ᱵᱚᱱᱟ, ᱢᱮᱱᱠᱷᱟᱱ ᱮᱱᱦᱚᱸ ᱩᱱᱤᱭᱟᱜ ᱫᱩᱠ ᱨᱮ ᱥᱮᱞᱮᱫᱚᱜ ᱫᱚ ᱨᱟᱹᱥᱠᱟᱹ ᱠᱟᱛᱷᱟ ᱠᱟᱱ ᱜᱮᱭᱟ, ᱚᱱᱟ ᱵᱟᱰᱟᱭ ᱡᱟᱹᱨᱩᱲ ᱠᱟᱱ ᱛᱟᱵᱚᱱᱟ᱾ ᱯᱟᱹᱦᱤᱞ ᱯᱟᱛᱨᱟᱥ ᱟᱨ 14 ᱦᱟᱹᱴᱤᱧᱟᱜ ᱨᱮᱭᱟᱜ 14ᱟᱜ ᱠᱟᱹᱞᱤ ᱫᱚᱭ ᱢᱮᱱᱫᱟ, ᱢᱟᱹᱥᱤ ᱤᱭᱟᱹ ᱛᱮᱯᱮ ᱦᱮᱱᱚᱥᱛᱟ ᱚᱪᱚᱜ ᱠᱟᱱ ᱠᱷᱟᱱ, ᱮᱸᱰᱮᱠᱷᱟᱱ ᱟᱯᱮ ᱫᱚᱯᱮ ᱵᱷᱟᱹᱜᱟᱱ ᱜᱮᱭᱟ, ᱮᱱᱛᱮ ᱤᱥᱥᱚᱨᱟᱜ ᱢᱚᱦᱤᱢᱟ ᱛᱮ ᱯᱮᱨᱮᱡ ᱟᱠᱟᱱ ᱡᱤᱣᱤ ᱫᱚ ᱟᱯᱮ ᱨᱮ ᱢᱮᱱᱟᱭᱟ᱾ ᱢᱮᱱᱫᱟ, ᱡᱟᱦᱟᱸᱭ ᱦᱚᱲ ᱡᱤᱥᱩ ᱢᱟᱹᱥᱤ ᱧᱩᱛᱩᱢ ᱛᱮᱠᱚ ᱥᱟᱱᱛᱟᱣ ᱚᱪᱚᱜ ᱠᱟᱱ, ᱩᱱᱠᱩ ᱫᱚᱠᱚ ᱵᱷᱟᱹᱜᱟᱱ ᱜᱮᱭᱟ᱾ ᱛᱚᱵᱮ ᱟᱯᱚᱥᱛᱚᱞ ᱯᱚᱞᱟᱜ ᱯᱟᱹᱦᱤᱞ ᱩᱱᱤᱭᱟᱜ ᱤᱭᱟᱹ ᱫᱚ, ᱥᱮ ᱵᱚᱱ ᱢᱮᱱ ᱠᱮᱭᱟ, ᱩᱱᱤᱭᱟᱜ ᱩᱫᱽᱫᱮᱥ ᱫᱚ ᱚᱱᱟᱜᱮ ᱛᱟᱦᱮᱸ ᱠᱟᱱ ᱛᱟᱭᱟ, ᱡᱮᱢᱚᱱ ᱢᱟᱹᱥᱤᱭᱮ ᱵᱟᱰᱟᱭ᱾ ᱤᱱᱟᱢ ᱫᱚ ᱛᱚᱵᱮ ᱟᱹᱱᱤᱡ ᱜᱮ ᱧᱟᱢᱚᱜᱼᱟ, ᱛᱤᱱᱨᱮ ᱢᱟᱹᱥᱤ ᱡᱤᱥᱩ ᱢᱟᱹᱥᱤ ᱴᱷᱤᱠ ᱵᱚᱱ ᱵᱟᱰᱟᱭ ᱫᱟᱲᱮᱣᱟᱭᱟ᱾ ᱵᱟᱠᱥᱤᱥ ᱫᱚ ᱩᱱᱤ ᱦᱚᱲ ᱜᱮᱭ ᱧᱟᱢᱟ, ᱡᱮᱢᱚᱱ ᱡᱤᱥᱩ ᱢᱟᱹᱥᱤ ᱴᱷᱤᱠ ᱴᱷᱟᱠ ᱮ ᱵᱟᱰᱟᱭ᱾ ᱫᱚᱥᱟᱨᱟᱜ ᱠᱟᱛᱷᱟ, ᱵᱟᱠᱥᱤᱥ ᱧᱟᱢ ᱞᱟᱹᱜᱤᱫ ᱪᱮᱫ ᱪᱤᱠᱟᱭ ᱦᱩᱭᱩᱜᱼᱟ? ᱫᱚᱥᱟᱨᱟᱜ ᱠᱟᱛᱷᱟ ᱫᱚᱵᱚᱱ ᱧᱮᱞᱮᱫ ᱠᱟᱱᱟ, ᱵᱤᱛᱟᱹᱣᱮᱱ ᱠᱟᱛᱷᱟ ᱠᱚᱫᱚ ᱦᱤᱲᱤᱧ ᱦᱩᱭᱩᱜᱼᱟ᱾ बीती बातों को भूलना, ᱪᱟᱞᱟᱣᱮᱱ ᱠᱟᱛᱷᱟ ᱠᱚᱫᱚ ᱦᱤᱲᱤᱧ ᱦᱩᱭᱩᱜᱼᱟ᱾ ᱯᱷᱤᱞᱤᱯᱤ ᱠᱚᱣᱟᱜ ᱪᱤᱴᱷᱤ 3 ᱦᱟᱹᱴᱤᱧ ᱟᱨ 13 ᱠᱟᱹᱞᱤ ᱫᱚᱭ ᱢᱮᱱᱫᱟ, ᱮ ᱵᱚᱭᱦᱟ ᱠᱚ, ᱵᱟᱹᱧ ᱢᱮᱱᱟ ᱤᱧ ᱛᱮᱫ ᱫᱚ ᱚᱱᱟᱧ ᱠᱷᱩᱫᱟᱹᱣ ᱥᱟᱵ ᱟᱠᱟᱫᱟ ᱢᱮᱱᱛᱮ, ᱢᱮᱱᱠᱷᱟᱱ ᱢᱤᱫ ᱜᱚᱴᱮᱡ ᱜᱮᱧ ᱠᱟᱹᱢᱤᱭᱮᱫᱟ, ᱛᱟᱭᱚᱢ ᱥᱮᱱᱟᱜ ᱠᱚ ᱦᱤᱲᱤᱧ ᱠᱟᱛᱮ ᱟᱨ ᱥᱟᱢᱟᱝ ᱥᱮᱱᱟᱜ ᱠᱚ ᱥᱮᱡ ᱥᱮᱱ ᱥᱚᱦᱚᱨ ᱠᱟᱛᱮ᱾ ᱩᱱᱤ ᱫᱚ ᱟᱯᱚᱥᱛᱚᱞ ᱯᱚᱞ ᱮ ᱢᱮᱱᱫᱟ, ᱤᱧ ᱫᱚ ᱡᱮ ᱵᱟᱹᱧ ᱧᱟᱢ ᱟᱠᱟᱫᱟ, ᱢᱮᱱᱠᱷᱟᱱ ᱢᱤᱫᱴᱮᱡ ᱤᱧ ᱠᱟᱹᱢᱤᱭᱮᱫ ᱠᱟᱱᱟ, ᱡᱮ ᱚᱠᱟ ᱦᱩᱭᱮᱱ ᱪᱟᱞᱟᱣᱮᱱ ᱚᱱᱟ ᱫᱚᱧ ᱦᱤᱲᱤᱧᱮᱫ ᱠᱟᱱᱟ, ᱵᱤᱛᱟᱹᱣᱮᱱ ᱠᱟᱛᱷᱟ ᱠᱚᱧ ᱦᱤᱲᱤᱧᱮᱫ ᱠᱟᱱᱟ᱾ ᱟᱯᱚᱥᱛᱚᱞ ᱯᱚᱞ ᱫᱚ ᱢᱤᱫᱴᱮᱱ ᱢᱚᱡᱽ ᱢᱚᱱᱮᱭᱟᱱ, ᱠᱮᱴᱮᱡ ᱢᱚᱱᱮᱭᱟᱱ ᱦᱚᱲᱮ ᱛᱟᱦᱮᱸ ᱠᱟᱱᱟ᱾ ᱩᱱᱤ ᱫᱚ ᱟᱡᱟᱜ ᱵᱤᱛᱟᱹᱣᱮᱱ ᱡᱤᱭᱚᱱ ᱨᱮᱭᱟᱜ ᱠᱟᱛᱷᱟ ᱠᱚ ᱫᱤᱥᱟᱹ ᱠᱟᱛᱮ ᱟᱹᱣᱲᱤᱭᱟᱜ ᱛᱮ ᱫᱤᱱ ᱠᱷᱮᱢᱟᱣ ᱵᱟᱝ ᱥᱟᱱᱟᱭᱮᱫᱮ ᱠᱟᱱ ᱛᱟᱦᱮᱸᱜᱼᱟ᱾ ᱢᱮᱛᱟᱜ ᱢᱮ, ᱩᱱᱤ ᱫᱚ ᱛᱟᱭᱚᱢ ᱥᱮᱫ ᱵᱟᱭ ᱵᱮᱸᱜᱮᱫ ᱨᱩᱣᱟᱹᱲᱮᱫ ᱠᱟᱱ ᱛᱟᱦᱮᱸ ᱠᱟᱱᱟ᱾ ᱦᱩᱭ ᱫᱟᱲᱮᱭᱟᱜᱼᱟ ᱩᱱᱤᱭᱟᱜ ᱡᱤᱭᱚᱱ ᱨᱮᱭᱟᱜ ᱟᱭᱢᱟ ᱞᱮᱠᱟᱱ ᱵᱷᱩᱞ ᱠᱚ, ᱟᱭᱢᱟ ᱞᱮᱠᱟᱱ ᱚᱥᱚᱯᱷᱚᱞᱛᱟ ᱠᱚ, ᱚᱱᱟ ᱠᱚ ᱫᱤᱥᱟᱹ ᱠᱟᱛᱮ ᱥᱚᱢᱚᱭ ᱵᱟᱝ ᱵᱚᱨᱵᱟᱫ ᱥᱟᱱᱟᱭᱮᱫᱮ ᱠᱟᱱ ᱛᱟᱦᱮᱸ ᱠᱟᱱᱟ᱾ ᱟᱨ ᱴᱷᱤᱠ ᱚᱱᱠᱟ ᱜᱮ ᱮᱱᱛᱮᱫ ᱦᱩᱭᱩᱜ ᱡᱟᱹᱨᱩᱲ ᱠᱟᱱᱟ ᱢᱤᱫᱴᱮᱱ ᱫᱟᱹᱲ ᱦᱟᱯᱟᱨᱟᱣ ᱨᱮ ᱢᱮᱱᱟᱭ ᱦᱚᱲ ᱫᱚ᱾ ᱡᱩᱫᱤ ᱛᱟᱭᱚᱢ ᱥᱮᱫ ᱵᱮᱸᱜᱮᱫ ᱨᱩᱣᱟᱹᱲᱟ, ᱪᱟᱞᱟᱣᱮᱱ ᱫᱤᱱ ᱠᱚᱨᱮᱱᱟᱜ ᱠᱟᱛᱷᱟᱭ ᱤᱭᱟᱹᱭ ᱠᱷᱟᱱ, ᱛᱚᱵᱮ ᱠᱷᱟᱱ ᱞᱟᱦᱟ ᱥᱮᱫ ᱵᱟᱭ ᱪᱟᱞᱟᱣ ᱫᱟᱲᱮᱭᱟᱜᱼᱟ᱾ ᱪᱮᱫᱟᱜ ᱡᱮ ᱡᱩᱫᱤ ᱛᱟᱭᱚᱢ ᱥᱮᱫ ᱵᱚᱱ ᱵᱮᱸᱜᱮᱫ ᱨᱩᱣᱟᱹᱲ ᱠᱷᱟᱱ, ᱟᱵᱚ ᱫᱚ ᱟᱵᱚᱣᱟᱜ ᱚᱠᱟᱴᱟᱜ ᱫᱟᱹᱲ ᱨᱮᱭᱟᱜ ᱛᱟᱹᱯᱤᱥ ᱦᱩᱭᱩᱜ ᱡᱟᱹᱨᱩᱲ ᱠᱟᱱ, ᱥᱯᱤᱰ ᱦᱩᱭᱩᱜ ᱡᱟᱹᱨᱩᱲ ᱠᱟᱱ, ᱚᱱᱟ ᱫᱚ ᱠᱚᱢᱚᱜ ᱛᱟᱵᱚᱱᱟ, ᱚᱱᱟ ᱫᱚ ᱟᱵᱚᱭ ᱨᱚᱠᱟᱣ ᱵᱚᱱᱟ᱾ ᱡᱮᱞᱮᱠᱟ ᱞᱩᱛ ᱨᱮᱱ ᱚᱲᱟᱜ ᱦᱚᱲ ᱵᱚᱱ ᱧᱮᱞᱮ ᱠᱟᱱᱟ, ᱥᱮᱨᱢᱟ ᱫᱩᱛ, ᱜᱚᱰᱮᱛ ᱠᱚ ᱩᱱᱤ ᱠᱚ ᱢᱮᱛᱟ ᱫᱮᱭᱟ, ᱥᱮᱠᱚ ᱞᱩᱛ ᱛᱟᱠᱚ ᱠᱚ ᱢᱮᱛᱟᱜ ᱠᱚᱣᱟ, "ᱫᱟᱹᱲ ᱯᱮ, ᱮᱠᱫᱚᱢ ᱱᱚᱰᱮ ᱠᱷᱚᱱ ᱢᱤᱫ ᱤᱭᱟᱹ ᱪᱟᱞᱟᱜ ᱯᱮ, ᱟᱞᱚᱯᱮ ᱠᱚᱭᱚᱜ ᱨᱩᱣᱟᱹᱲᱟ᱾" ᱢᱮᱱᱠᱷᱟᱱ ᱞᱩᱛ ᱨᱮᱱ ᱚᱲᱟᱜ ᱦᱚᱲ ᱫᱚᱭ ᱠᱚᱭᱚᱜ ᱨᱩᱣᱟᱹᱲ ᱠᱮᱫ ᱛᱮ ᱵᱩᱞᱩᱝ ᱠᱷᱩᱱᱴᱤ ᱵᱮᱱᱟᱣ ᱮᱱᱟ᱾ ᱜᱟᱹᱞᱟᱹᱛᱤ ᱠᱚᱣᱟᱜ ᱪᱤᱴᱷᱤ ᱨᱮ 5 ᱦᱟᱹᱴᱤᱧ ᱟᱨ 7 ᱠᱟᱹᱞᱤ, ᱜᱟᱹᱞᱟᱹᱛᱤ 5 ᱨᱮᱭᱟᱜ 7 ᱠᱟᱹᱞᱤ ᱨᱮ ᱟᱯᱚᱥᱛᱚᱞ ᱯᱚᱞ ᱫᱚ ᱜᱟᱹᱞᱟᱹᱛᱤ ᱢᱟᱱᱰᱮ ᱨᱮᱱ ᱠᱚᱭ ᱢᱮᱛᱟ ᱠᱚ ᱠᱟᱱᱟ, "ᱟᱯᱮ ᱢᱟ ᱵᱮᱥ ᱜᱮ ᱪᱚᱝ ᱯᱮ ᱫᱟᱹᱲᱮᱫ ᱛᱟᱦᱮᱸ ᱠᱟᱱ, ᱮᱸᱰᱮᱠᱷᱟᱱ ᱥᱟᱹᱨᱤᱭᱟᱜ ᱨᱮ ᱜᱚᱵᱚᱞᱚᱜ ᱞᱟᱹᱜᱤᱫ ᱫᱚ ᱚᱠᱚᱭᱮ ᱛᱟᱹᱠᱤᱡ ᱠᱮᱫ ᱯᱮᱭᱟ?" ᱱᱩᱠᱩ ᱜᱟᱹᱞᱟᱹᱛᱤ ᱢᱟᱹᱱᱰᱤ ᱨᱮᱱ ᱠᱚᱫᱚ ᱟᱹᱰᱤ ᱢᱚᱡᱽ ᱠᱚ ᱪᱟᱞᱟᱜ ᱠᱟᱱ ᱛᱟᱦᱮᱸᱜᱼᱟ, ᱢᱮᱱᱠᱷᱟᱱ ᱩᱱᱠᱩ ᱫᱚ ᱮᱲᱮ ᱥᱤᱠᱷᱱᱟᱹᱛ ᱠᱚᱠᱚ ᱧᱟᱢ ᱠᱮᱫ ᱛᱮ ᱩᱱᱠᱩ ᱫᱚᱠᱚ ᱨᱚᱠᱟᱣ ᱮᱱᱟ, ᱛᱟᱭᱚᱢ ᱥᱮᱫ ᱠᱚ ᱠᱚᱭᱚᱜ ᱨᱩᱣᱟᱹᱲ ᱠᱮᱫᱟ ᱟᱨ ᱠᱚ ᱛᱟᱹᱠᱤᱡ ᱮᱱᱟ᱾ ᱫᱩᱲᱤ ᱠᱚ, 2024 ᱫᱚ ᱵᱤᱛᱟᱹᱣ ᱮᱱᱟ᱾ ᱚᱱᱟᱨᱮ ᱛᱤᱱᱟᱹᱜ ᱵᱚᱱ ᱪᱮᱠᱟ ᱠᱮᱫᱟ, ᱵᱟᱵᱚᱱ ᱪᱮᱠᱟ ᱠᱮᱫᱟ, ᱚᱱᱟ ᱫᱚ ᱢᱟᱭᱱᱮ ᱵᱟᱭ ᱫᱚᱦᱚᱭᱮᱫ ᱠᱟᱱᱟ᱾ ᱟᱭᱢᱟ ᱵᱚᱱ ᱚᱥᱚᱯᱷᱚᱞ ᱮᱱᱟ, ᱢᱮᱱᱠᱷᱟᱱ ᱚᱱᱟ ᱦᱚᱸ ᱢᱟᱭᱱᱮ ᱵᱟᱭ ᱫᱚᱦᱚᱭᱮᱫ ᱠᱟᱱᱟ᱾ 2025 ᱟᱵᱚ ᱴᱷᱮᱱ ᱢᱮᱱᱟᱜᱼᱟ ᱥᱟᱢᱟᱝ ᱨᱮ᱾ ᱟᱵᱚ ᱫᱚ ᱱᱚᱣᱟ 2025 ᱵᱮᱸᱜᱮᱫ ᱠᱟᱛᱮ ᱱᱚᱣᱟ ᱞᱚᱠᱥ ᱥᱟᱞᱟᱜ ᱟᱵᱚ ᱫᱚ ᱪᱟᱞᱟᱜ ᱡᱟᱹᱨᱩᱲ ᱠᱟᱱ ᱛᱟᱵᱚᱱᱟ᱾ ᱤᱥᱥᱚᱨ ᱵᱟᱵᱟ ᱫᱚ ᱱᱤᱭᱟᱹ ᱱᱟᱣᱟ ᱵᱚᱪᱷᱚᱨ ᱨᱮ ᱱᱟᱣᱟᱱᱟᱜ ᱠᱟᱹᱢᱤ ᱠᱚᱭ ᱠᱟᱹᱢᱤ ᱞᱟᱹᱜᱤᱫᱚᱜ ᱠᱟᱱᱟ᱾ ᱦᱮᱸ, ᱯᱚᱞ ᱫᱚ ᱡᱮᱞᱮᱠᱟ ᱟᱭᱟᱜ ᱞᱚᱠᱥ ᱵᱟᱭ ᱛᱤᱭᱟᱹᱜ ᱠᱟᱫ ᱛᱟᱦᱮᱸᱜᱼᱟ, ᱚᱱᱠᱟ ᱜᱮ ᱟᱵᱚ ᱦᱚᱸ ᱟᱹᱣᱨᱤ ᱵᱚᱱ ᱛᱤᱭᱟᱹᱜᱟ᱾ ᱚᱱᱟ ᱛᱮᱜᱮ 2025 ᱵᱚᱱ ᱧᱮᱞ ᱛᱤᱭᱟᱹᱜ ᱠᱟᱫᱟ᱾ ᱡᱩᱫᱤ ᱵᱤᱛᱟᱹᱣᱮᱱ 2026 ᱨᱮᱭᱟᱜ ᱠᱟᱛᱷᱟ ᱜᱮᱵᱚᱱ ᱦᱩᱫᱤᱥ ᱵᱟᱲᱟᱭ ᱠᱷᱟᱱ, ᱱᱤᱭᱟᱹ ᱵᱚᱪᱷᱚᱨ ᱞᱟᱦᱟ ᱥᱮᱫ ᱵᱟᱵᱚᱱ ᱪᱟᱞᱟᱣ ᱫᱟᱲᱮᱭᱟᱜᱼᱟ᱾ ᱛᱮᱥᱟᱨᱟᱜ, ᱤᱱᱟᱢ ᱧᱟᱢ ᱞᱟᱹᱜᱤᱫ ᱥᱮ ᱵᱚᱠᱥᱤᱥ ᱧᱟᱢ ᱞᱟᱹᱜᱤᱫ ᱫᱚ ᱪᱮᱫ ᱪᱤᱠᱟᱭ ᱡᱟᱹᱨᱩᱲ ᱠᱟᱱᱟ? ᱟᱯᱱᱟᱨᱟᱜ ᱫᱷᱮᱭᱟᱱ, ᱦᱮᱸ, ᱟᱵᱚ ᱫᱚ ᱚᱱᱟ ᱞᱚᱠᱥ ᱨᱮ ᱠᱮᱱᱫᱨᱤᱛ ᱡᱟᱹᱨᱩᱲ ᱠᱟᱱ ᱛᱟᱵᱚᱱᱟ᱾ अपना ध्यान लक्ष्य पर केंद्रित करना, ᱱᱚᱣᱟ ᱛᱮᱥᱟᱨᱟᱜ ᱠᱟᱛᱷᱟ ᱠᱟᱱᱟ ᱵᱚᱠᱥᱤᱥ ᱧᱟᱢ ᱞᱟᱹᱜᱤᱫ ᱫᱚ᱾ ᱯᱷᱤᱞᱤᱯᱤ ᱠᱚ ᱪᱤᱴᱷᱤ 3 ᱦᱟᱹᱴᱤᱧ 14ᱟᱜ ᱠᱟᱹᱞᱤ ᱫᱚ ᱢᱮᱱᱫᱟ, "ᱪᱤᱱᱦᱟᱹ ᱥᱩᱡᱷᱤ ᱛᱮᱧ ᱫᱟᱹᱲ ᱤᱫᱤᱭᱮᱫᱟ, ᱢᱟᱹᱥᱤ ᱡᱤᱥᱩ ᱨᱮ ᱤᱥᱚᱨ ᱨᱮᱭᱟᱜ ᱚᱱᱟ ᱪᱚᱴ ᱠᱷᱚᱱᱟᱜ ᱦᱚᱦᱚ ᱨᱮᱭᱟᱜ ᱚᱱᱟ ᱡᱤᱛ ᱪᱤᱱ ᱞᱟᱹᱜᱤᱫ᱾" ᱟᱯᱚᱥᱛᱚᱞ ᱯᱚᱞ ᱫᱚ ᱟᱭᱟᱜ ᱫᱷᱮᱭᱟᱱ ᱪᱤᱱᱦᱟᱹ ᱥᱩᱡᱷᱤᱛ ᱨᱮ ᱢᱮᱱᱟᱜ ᱛᱟᱭᱟ, ᱚᱱᱟ ᱞᱚᱠᱥ ᱨᱮ ᱢᱮᱱᱟᱜ ᱛᱟᱭᱟ, ᱟᱨ ᱚᱱᱟ ᱥᱮᱫ ᱜᱮ ᱫᱟᱹᱲ ᱤᱫᱤᱭᱮᱫᱟ᱾ ᱟᱨ ᱩᱱᱤ ᱫᱚ ᱚᱱᱟ ᱠᱷᱚᱱ ᱵᱟᱝ ᱜᱷᱟᱸᱡᱮᱲᱚᱜ ᱥᱟᱱᱟᱭᱮᱫᱮ ᱠᱟᱱᱟ᱾ ᱡᱟᱦᱟᱱᱟᱜ ᱚᱱᱠᱟᱱ ᱠᱟᱛᱷᱟ ᱦᱚᱸ ᱩᱱᱤ ᱫᱚ ᱡᱮᱢᱚᱱ ᱟᱞᱚᱭ ᱜᱷᱟᱸᱡᱮᱲᱮ, ᱚᱱᱠᱟ ᱩᱱᱤᱭᱟᱜ ᱠᱩᱨᱩᱢᱩᱴᱩ ᱫᱚ ᱛᱟᱦᱮᱸ ᱠᱟᱱ ᱛᱟᱭᱟ᱾ ᱱᱚᱰᱮ ᱠᱚ ᱟᱵᱚ ᱫᱚ ᱢᱟᱹᱥᱤᱭᱟᱜ ᱚᱱᱟ ᱵᱚᱠᱥᱤᱥ ᱠᱚ ᱧᱟᱢ ᱞᱟᱹᱜᱤᱫ ᱟᱵᱚ ᱫᱚ ᱡᱟᱹᱨᱩᱲ ᱠᱟᱱ ᱛᱟᱵᱚᱱᱟ ᱩᱱᱤ ᱥᱮᱱ, ᱩᱱᱤ ᱠᱚᱭᱚᱜ ᱠᱟᱛᱮ ᱟᱵᱚ ᱫᱚ ᱫᱟᱹᱲ ᱤᱫᱤ ᱡᱟᱹᱨᱩᱲ ᱠᱟᱱ ᱛᱟᱵᱚᱱᱟ᱾ ᱩᱱᱤ ᱜᱮ ᱟᱵᱚᱣᱟᱜ ᱞᱚᱠᱥ ᱫᱚ ᱠᱟᱱ ᱛᱟᱵᱚᱱᱟᱭ᱾ ᱛᱤᱱ ᱦᱟᱹᱵᱤᱡ ᱟᱵᱚ ᱫᱚ ᱩᱱᱤ ᱠᱚᱭᱚᱜ ᱠᱟᱛᱮ ᱵᱟᱵᱚᱱ ᱫᱟᱹᱲ ᱤᱫᱤᱭᱟ, ᱛᱚᱵᱮ ᱠᱷᱟᱱ ᱟᱵᱚ ᱫᱚ ᱵᱟᱵᱚᱱ ᱧᱮᱞᱟ᱾ ᱚᱱᱟ ᱞᱚᱠᱥ ᱨᱮ ᱟᱵᱚᱣᱟᱜ ᱫᱷᱮᱭᱟᱱ ᱵᱟᱝ ᱠᱮᱱᱫᱨᱤᱛ ᱛᱟᱦᱮᱱᱟ, ᱵᱟᱵᱚᱱ ᱧᱟᱢ ᱫᱟᱲᱮᱭᱟᱜᱼᱟ᱾ ᱟᱵᱚ ᱫᱚ ᱦᱚᱸ ᱚᱱᱠᱟ ᱜᱮ ᱡᱟᱹᱨᱩᱲ ᱠᱟᱱ ᱛᱟᱵᱚᱱᱟ᱾ 14ᱟᱜ ᱠᱟᱹᱴᱷᱤ ᱨᱮ ᱟᱵᱚ ᱫᱚ, 3 ᱦᱟᱹᱴᱤᱧ, ᱯᱷᱤᱞᱤᱯᱤ ᱠᱚᱣᱟᱜ ᱪᱤᱴᱷᱤ 3 ᱦᱟᱹᱴᱤᱧ 14ᱟᱜ ᱠᱟᱹᱞᱤ ᱨᱮ ᱚᱱᱟ ᱜᱮᱵᱚᱱ ᱧᱮᱞᱮᱫ ᱠᱟᱱᱟ᱾ ᱟᱵᱚᱣᱟᱜ ᱢᱮᱫ ᱫᱚ ᱚᱱᱟ ᱪᱤᱱᱦᱟᱹ ᱨᱮ ᱞᱟᱜᱟᱣ ᱡᱟᱹᱨᱩᱲ ᱠᱟᱱᱟ᱾ ᱪᱤᱱᱦᱟᱹ ᱥᱮᱫ ᱦᱩᱭᱩᱜ ᱡᱟᱹᱨᱩᱲ ᱠᱟᱱᱟ᱾ ᱚᱸᱰᱮ ᱵᱚᱱ ᱢᱮᱱ ᱠᱮᱫᱟ, ᱫᱟ ᱪᱤᱱᱦᱟᱹ ᱥᱚᱡᱷᱮ ᱛᱮᱧ ᱫᱟᱹᱲ ᱤᱫᱤᱭᱮᱫᱟ᱾ ᱟᱯᱚᱥᱛᱚᱞ ᱯᱚᱞ ᱫᱚᱭ ᱢᱮᱱᱫᱟ, "निशाने की ओर दौड़ा चला जाता हूँ।" ᱟᱵᱚ ᱦᱚᱸ ᱚᱱᱠᱟ ᱜᱮ ᱫᱟᱹᱲ ᱨᱮᱭᱟᱜ ᱡᱟᱹᱨᱩᱲ ᱢᱮᱱᱟᱜ ᱛᱟᱵᱚᱱᱟ᱾ ᱡᱩᱫᱤ ᱤᱵᱨᱤ ᱠᱚᱣᱟᱜ ᱪᱤᱴᱷᱤ ᱟᱨ 12 ᱦᱟᱹᱴᱤᱧ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱵᱚᱱ ᱧᱮᱞᱮᱫ ᱠᱟᱱᱟ, ᱚᱸᱰᱮ ᱫᱚᱭ ᱢᱮᱱᱫᱟ, ᱟᱵᱚ ᱫᱚ ᱩᱱᱤ ᱡᱤᱥᱩ ᱢᱟᱹᱥᱤ ᱠᱚᱭᱚᱜ ᱠᱟᱛᱮ ᱪᱟᱞᱟᱜ ᱡᱟᱹᱨᱩᱲ ᱠᱟᱱ ᱛᱟᱵᱚᱱᱟ, ᱫᱟᱹᱲ ᱡᱟᱹᱨᱩᱲ ᱠᱟᱱ ᱛᱟᱵᱚᱱᱟ᱾ ᱢᱮᱱᱫᱟᱭ, ᱚᱸᱰᱮ ᱫᱚ ᱚᱞ ᱠᱟᱱᱟ, ᱮᱸᱰᱮᱠᱷᱟᱱ ᱧᱮᱞᱚᱜ ᱠᱟᱱᱟ, ᱤᱥᱥᱚᱨ ᱨᱮ ᱵᱤᱥᱣᱟᱹᱥ ᱨᱮᱭᱟᱜ ᱜᱚᱦᱟ ᱞᱮᱠᱟᱛᱮ ᱟᱭᱢᱟ ᱦᱚᱲ ᱫᱚ ᱟᱵᱚ ᱵᱮᱲᱦᱟᱭ ᱛᱮᱠᱚ ᱴᱷᱟᱹᱣᱨᱟᱹ ᱟᱠᱟᱱᱟ᱾ ᱚᱱᱟᱛᱮ ᱫᱮᱞᱟ ᱵᱚᱱ ᱢᱤᱫ ᱠᱮ ᱢᱤᱫ ᱛᱟᱹᱠᱤᱫᱼᱟ, ᱟᱨ ᱚᱠᱟ ᱠᱟᱹᱭ ᱟᱵᱚᱨᱮ ᱞᱟᱴᱠᱟᱜ ᱠᱟᱱ, ᱚᱱᱟ ᱫᱚ ᱥᱟᱺᱜᱤᱧ ᱥᱮᱫ ᱵᱚᱱ ᱴᱷᱮᱞᱟᱣ ᱜᱤᱰᱤ ᱠᱟᱛᱮ ᱥᱚᱢᱵᱷᱚᱨᱤ ᱥᱟᱞᱟᱜ ᱞᱟᱦᱟ ᱥᱮᱫ ᱵᱚᱱ ᱧᱤᱨ ᱪᱟᱞᱟᱜ ᱢᱟ᱾ ᱫᱮᱞᱟ ᱵᱚᱱ ᱡᱤᱥᱩ ᱥᱮᱫ ᱵᱮᱸᱜᱮᱫ ᱟᱠᱟᱭ ᱵᱚᱱ ᱛᱟᱦᱮᱱ ᱢᱟ, ᱚᱱᱮ ᱚᱠᱚᱭ ᱫᱚ ᱵᱤᱥᱣᱟᱹᱥ ᱨᱮᱭᱟᱜ ᱨᱮᱦᱮᱫ ᱟᱨᱮ ᱥᱟᱹᱵᱤᱫ ᱩᱛᱟᱹᱨᱤᱡ ᱠᱟᱱ, ᱩᱱᱤ ᱥᱟᱢᱟᱝ ᱨᱮ ᱚᱠᱟ ᱨᱟᱹᱥᱠᱟᱹ ᱫᱚᱦᱚ ᱟᱠᱟᱱ, ᱚᱱᱟ ᱞᱟᱹᱜᱤᱫ ᱜᱮ ᱩᱱᱤ ᱫᱚ ᱢᱟᱱᱚᱛ ᱥᱮᱫ ᱵᱟᱭ ᱢᱚᱱᱮᱭᱟᱜ ᱛᱮ ᱠᱨᱩᱥ ᱨᱮᱭᱟᱜ ᱜᱩᱡᱩᱜ ᱮ ᱥᱟᱦᱟᱣ ᱠᱮᱫᱟ ᱟᱨ ᱱᱤᱛᱚᱜ ᱫᱚ ᱤᱥᱥᱚᱨᱟᱜ ᱥᱤᱝᱦᱟᱥᱚᱱ ᱨᱮᱭᱟᱜ ᱡᱚᱡᱚᱢ ᱥᱟ ᱟᱲᱮ ᱨᱮᱭᱮ ᱫᱩᱲᱩᱵ ᱟᱠᱟᱱᱟ᱾ ᱫᱚᱲᱤ ᱠᱚ ᱠᱷᱟᱴᱚ ᱱᱚᱣᱟ ᱵᱚᱱ ᱧᱮᱞᱮᱫ ᱠᱟᱱᱟ ᱡᱮ ᱡᱤᱭᱚᱱ ᱨᱮ ᱟᱭᱢᱟ ᱞᱮᱠᱟᱱ ᱞᱟᱴᱠᱟᱣ ᱜᱚᱫᱚᱜᱼᱟᱜ ᱠᱚ ᱢᱮᱱᱟᱜᱼᱟ, ᱟᱭᱢᱟ ᱞᱮᱠᱟᱱ ᱛᱟᱹᱠᱤᱭᱟᱜ ᱠᱚ ᱢᱮᱱᱟᱜᱼᱟ, ᱢᱮᱱᱠᱷᱟᱱ ᱚᱱᱟ ᱥᱟᱺᱜᱤᱧ ᱠᱟᱛᱮ ᱡᱤᱥᱩ ᱥᱮᱫ ᱵᱮᱸᱜᱮᱫ ᱩᱨᱤᱡ ᱠᱟᱛᱮ ᱟᱵᱚ ᱫᱚ ᱫᱟᱹᱲ ᱨᱮᱭᱟᱜ ᱡᱟᱹᱨᱩᱲ ᱠᱟᱱ ᱛᱟᱵᱚᱱᱟ, ᱧᱤᱨ ᱪᱟᱞᱟᱜ ᱨᱮᱭᱟᱜ ᱡᱟᱹᱨᱩᱲ ᱠᱟᱱ ᱛᱟᱵᱚᱱᱟ, ᱡᱮᱢᱚᱱ ᱟᱞᱚᱵᱚᱱ ᱜᱷᱟᱸᱡᱮᱲᱚᱜ, ᱡᱮᱢᱚᱱ ᱟᱵᱚ ᱫᱚᱵᱚᱱ ᱥᱟᱹᱵᱤᱛ ᱩᱛᱟᱹᱨᱚᱜ᱾ ᱫᱚᱥᱟᱨᱟᱜ ᱠᱟᱛᱷᱟ ᱫᱚ ᱟᱵᱚ ᱫᱚ ᱱᱚᱣᱟ ᱵᱚᱱ ᱧᱮᱞᱮᱫ ᱠᱟᱱᱟ ᱡᱮ ᱟᱵᱚ ᱫᱚ ᱯᱩᱨᱟᱹ ᱫᱟᱲᱮ ᱥᱟᱞᱟᱜ ᱚᱱᱟ ᱵᱚᱠᱥᱤᱥ ᱧᱟᱢ ᱞᱟᱹᱜᱤᱫ ᱟᱵᱚ ᱫᱚ ᱫᱟᱹᱲ ᱡᱟᱹᱨᱩᱲ ᱠᱟᱱ ᱛᱟᱵᱚᱱᱟ, ᱯᱩᱨᱟᱹ ᱫᱟᱲᱮ ᱞᱟᱜᱟᱣ ᱡᱟᱹᱨᱩᱲ ᱠᱟᱱ ᱛᱟᱵᱚᱱᱟ, ᱦᱮᱸ? ᱟᱨ ᱟᱥᱠᱮᱛ ᱠᱟᱛᱮ ᱫᱚ ᱵᱟᱝ᱾ ᱚᱱᱟ ᱯᱷᱤᱞᱤᱯᱤ ᱠᱚᱣᱟᱜ ᱪᱤᱴᱷᱤ ᱛᱮᱥᱟᱨ ᱦᱟᱹᱴᱤᱧ 14ᱟᱜ ᱠᱟᱹᱞᱤ ᱨᱮᱫᱚ ᱟᱨ ᱵᱚᱱ ᱯᱟᱲᱦᱟᱣ ᱞᱮᱠᱷᱟᱱ ᱢᱮᱱᱫᱟ, ᱢᱟᱹᱥᱤ ᱡᱤᱥᱩ ᱨᱮ ᱤᱥᱥᱚᱨ ᱨᱮᱭᱟᱜ ᱚᱱᱟ ᱪᱚᱴ ᱠᱷᱚᱱᱟᱜ ᱦᱚᱦᱚ ᱨᱮᱭᱟᱜ ᱚᱱᱟ ᱡᱤᱛ ᱪᱤᱱ ᱞᱟᱹᱜᱤᱫ ᱩᱱᱤ ᱫᱚᱭ ᱫᱟᱹᱲᱮᱫ ᱠᱟᱱᱟ, ᱚᱱᱛᱮ ᱪᱟᱞᱟᱜ ᱠᱟᱱᱟ ᱢᱮᱱᱛᱮ᱾ ᱢᱟᱹᱥᱤᱦᱤ ᱡᱤᱵᱚᱱ ᱫᱚ, ᱠᱷᱨᱤᱥᱴᱟᱱ ᱡᱤᱭᱚᱱ ᱫᱚ ᱫᱟᱹᱲ ᱠᱟᱱᱟ᱾ ᱟᱨ ᱛᱤᱨᱮ ᱟᱵᱚ ᱫᱚᱵᱚᱱ ᱫᱟᱹᱲᱟ ᱢᱚᱡᱽ ᱞᱮᱠᱟᱛᱮ, ᱛᱚᱵᱮ ᱠᱷᱟᱱ ᱟᱵᱚ ᱫᱚ ᱤᱱᱟᱢ ᱵᱚᱱ ᱧᱟᱢ ᱜᱮᱭᱟ, ᱵᱟᱠᱥᱤᱥ ᱵᱚᱱ ᱧᱟᱢ ᱜᱮᱭᱟ᱾ ᱛᱤᱨᱮ ᱯᱩᱨᱟᱹ ᱫᱟᱲᱮ ᱥᱟᱞᱟᱜ, ᱯᱩᱨᱟᱹ ᱢᱚᱱᱮ ᱞᱟᱜᱟᱣ ᱠᱟᱛᱮ ᱵᱚᱱ ᱫᱟᱹᱲᱟ, ᱛᱚᱵᱮ ᱠᱷᱟᱱ ᱟᱵᱚ ᱫᱚ ᱤᱱᱟᱢ ᱵᱚᱱ ᱧᱟᱢᱟ᱾ ᱱᱤᱭᱚᱢ ᱞᱮᱠᱟᱛᱮ ᱵᱚᱱ ᱫᱟᱹᱲᱟ, ᱤᱱᱟᱢ, ᱚᱱᱟ ᱵᱟᱠᱥᱤᱥ ᱵᱚᱱ ᱧᱟᱢᱟ᱾ ᱯᱟᱹᱦᱤᱞ ᱠᱚᱨᱤᱱᱛᱷᱤ ᱟᱨ ᱚᱱᱟ ᱨᱮᱭᱟᱜ 9 ᱦᱟᱹᱴᱤᱧ ᱟᱨ ᱚᱱᱟ ᱨᱮ 26 ᱟᱨ 27 ᱠᱟᱹᱞᱤ᱾ ᱚᱱᱟᱛᱮ ᱟᱹᱣᱲᱤᱭᱟᱜ ᱫᱚ ᱵᱟᱹᱧ ᱫᱟᱹᱲ ᱮᱫᱟ, ᱟᱨ ᱚᱠᱚᱭ ᱦᱚᱭᱮ ᱫᱟᱞᱮᱫ ᱠᱟᱱ ᱚᱱᱟ ᱫᱚ ᱵᱟᱹᱧ ᱠᱩᱦᱟᱹᱣ ᱮᱫᱟ᱾ ᱤᱧ ᱫᱚ ᱵᱤᱪᱠᱚᱢ ᱦᱚᱲᱢᱚ ᱜᱤᱧ ᱠᱩᱦᱟᱹᱣ ᱜᱟᱝ ᱮᱫ ᱛᱤᱧᱟᱹ ᱟᱨ ᱜᱩᱞᱟᱢ ᱟᱠᱟᱭ ᱤᱧ ᱫᱚᱦᱚᱭᱮᱫᱟ, ᱡᱮᱢᱚᱱ ᱮᱴᱟᱜ ᱠᱚ ᱴᱷᱮᱱ ᱵᱷᱟᱜᱮ ᱥᱚᱢᱵᱟᱫ ᱯᱨᱚᱪᱟᱨ ᱛᱟᱭᱚᱢ ᱤᱧᱟᱹᱜ ᱠᱩᱲᱟᱹᱭ ᱧᱟᱢ ᱞᱟᱹᱜᱤᱫ ᱵᱮᱞᱮᱠ ᱵᱟᱹᱧ ᱦᱩᱭᱩᱜ᱾ ᱟᱯᱚᱥᱛᱚᱞ ᱯᱚᱞ ᱫᱚ ᱟᱡ ᱴᱷᱤᱠ ᱞᱮᱠᱟᱛᱮᱭ ᱫᱟᱹᱲᱮᱫ ᱠᱟᱱᱟ, ᱠᱩᱲᱟᱹᱭ ᱧᱟᱢ ᱞᱟᱹᱜᱤᱫ ᱮ ᱫᱟᱹᱲᱮᱫ ᱠᱟᱱᱟ, ᱵᱟᱠᱥᱤᱥ ᱧᱟᱢ ᱞᱟᱹᱜᱤᱫ ᱮ ᱫᱟᱹᱲᱮᱫ ᱠᱟᱱᱟ᱾ ᱫᱟᱲᱮ ᱠᱚ, ᱟᱵᱚ ᱦᱚᱸ ᱴᱷᱤᱠ ᱱᱚᱝᱠᱟᱭ ᱜᱮ ᱡᱟᱹᱨᱩᱲ ᱠᱟᱱ ᱛᱟᱵᱚᱱᱟ᱾ ᱛᱚᱵᱮ ᱛᱮᱦᱮᱧᱟᱜ ᱠᱟᱛᱷᱟᱧ ᱢᱩᱪᱟᱹᱫ ᱞᱟᱹᱜᱤᱫᱚᱜ ᱠᱟᱱ ᱛᱟᱵᱚᱱᱟ᱾ ᱠᱷᱟᱴᱚ ᱛᱮ ᱱᱤᱭᱟᱹ ᱵᱚᱱ ᱟᱸᱡᱚᱢ ᱠᱮᱫᱟ ᱡᱮ ᱟᱵᱚ ᱫᱚ ᱵᱟᱠᱥᱤᱥ ᱧᱟᱢ ᱞᱟᱹᱜᱤᱫ ᱫᱟᱹᱲ ᱡᱟᱹᱨᱩᱲ ᱠᱟᱱ ᱛᱟᱵᱚᱱᱟ᱾ ᱟᱨ ᱚᱱᱟ ᱞᱟᱹᱜᱤᱫ ᱪᱮᱫ ᱪᱤᱠᱟᱹᱭ ᱡᱟᱹᱨᱩᱲ ᱠᱟᱱ ᱛᱟᱵᱚᱱᱟ? ᱢᱟᱹᱥᱤ ᱨᱮ ᱟᱯᱱᱟᱨᱟᱜ ᱡᱚᱥ ᱛᱮ ᱩᱨᱩᱢ ᱡᱟᱹᱨᱩᱲ ᱠᱟᱱ ᱛᱟᱵᱚᱱᱟ᱾ ᱪᱮᱫ ᱪᱤᱠᱟᱹᱭ ᱡᱟᱹᱨᱩᱲ ᱠᱟᱱ ᱛᱟᱵᱚᱱᱟ ᱵᱟᱠᱥᱤᱥ ᱧᱟᱢ ᱞᱟᱹᱜᱤᱫ ᱫᱚ? ᱟᱵᱚ ᱫᱚ ᱚᱱᱟ ᱵᱤᱛᱟᱹᱣᱮᱱ ᱠᱟᱛᱷᱟ ᱠᱚ ᱦᱤᱲᱤᱧ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱤᱱᱟᱹ ᱠᱟᱛᱮ ᱪᱮᱫ ᱪᱤᱠᱟᱹᱭ ᱡᱟᱹᱨᱩᱲ ᱠᱟᱱ ᱛᱟᱵᱚᱱᱟ? ᱟᱵᱚᱣᱟᱜ ᱟᱯᱱᱟᱨᱟᱜ ᱯᱩᱨᱟᱹ ᱫᱷᱮᱭᱟᱱ ᱟᱵᱚ ᱫᱚ ᱩᱱᱤ ᱢᱟᱹᱥᱤ ᱨᱮ, ᱥᱮᱵᱚᱱ ᱢᱮᱱ ᱠᱮᱭᱟ ᱚᱱᱟ ᱞᱚᱠᱥ ᱨᱮ ᱠᱮᱱᱫᱨᱤᱛ ᱡᱟᱹᱨᱩᱲ ᱠᱟᱱ ᱛᱟᱵᱚᱱᱟ᱾ ᱛᱤᱨᱮᱵᱚᱱ ᱱᱚᱝᱠᱟᱭᱟ, ᱠᱷᱟᱹᱴᱤ ᱜᱮ ᱟᱵᱚ ᱫᱚ ᱚᱱᱟ ᱵᱟᱠᱥᱤᱥ ᱵᱚᱱ ᱧᱟᱢᱟ᱾ ᱤᱥᱚᱨ ᱵᱟᱵᱟ ᱟᱵᱚ ᱡᱚᱛᱚ ᱠᱚᱭ ᱵᱷᱚᱨ ᱵᱚᱱ ᱢᱟ᱾ परमेश्वर हम सबों को आशीष दे। आइए हम प्रार्थना करें। ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱡᱤᱣᱤᱫ ᱤᱥᱚᱨ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱯᱨᱚᱵᱷᱩ᱾ ᱟᱞᱮ ᱫᱚ ᱛᱮᱦᱮᱧ ᱟᱢᱟᱜ ᱠᱟᱛᱷᱟ ᱠᱷᱚᱱ ᱜᱟᱞᱢᱟᱨᱟᱜ ᱨᱮᱢ ᱵᱷᱚᱨᱟᱜ ᱞᱮᱭᱟ᱾ ᱟᱞᱮ ᱫᱚ ᱵᱟᱠᱥᱤᱥ ᱧᱟᱢ ᱨᱮᱭᱟᱜ ᱫᱟᱹᱲ ᱵᱟᱵᱚᱫ ᱛᱮᱞᱮ ᱟᱸᱡᱚᱢ ᱠᱮᱫᱟ᱾ ᱫᱮ ᱯᱨᱚᱵᱷᱩ, ᱜᱚᱲᱚ ᱞᱮ ᱢᱮ, ᱡᱮᱢᱚᱱ ᱟᱞᱮ ᱡᱚᱛᱚ ᱠᱚ ᱚᱱᱟ ᱵᱟᱠᱥᱤᱥ ᱧᱟᱢ ᱞᱟᱹᱜᱤᱫ ᱟᱞᱮ ᱫᱚᱞᱮ ᱫᱟᱹᱲ᱾ ᱟᱞᱮᱭᱟᱜ ᱡᱤᱭᱚᱱ ᱨᱮ ᱩᱫᱽᱫᱮᱥ ᱦᱩᱭᱩᱜ ᱢᱟ ᱯᱨᱚᱵᱷᱩ ᱡᱤ᱾ ᱟᱞᱮ ᱫᱚ ᱡᱮᱢᱚᱱ ᱵᱤᱛᱟᱹᱣᱮᱱ ᱠᱟᱛᱷᱟ ᱠᱚᱞᱮ ᱦᱤᱲᱤᱧ ᱢᱟ ᱯᱨᱚᱵᱷᱩ ᱡᱤ, ᱟᱨ ᱚᱱᱟ ᱞᱚᱠᱥ ᱨᱮ ᱟᱞᱮ ᱫᱚ ᱟᱞᱮᱭᱟᱜ ᱫᱷᱮᱭᱟᱱ ᱞᱮ ᱠᱮᱱᱫᱨᱤᱛ ᱢᱟ ᱯᱨᱚᱵᱷᱩ, ᱚᱱᱠᱟ ᱦᱩᱭ ᱦᱚᱪᱚᱭ ᱢᱮ᱾ ᱛᱮᱦᱮᱧ ᱟᱢᱟᱜ ᱠᱟᱛᱷᱟ ᱠᱚ ᱟᱸᱡᱚᱢ ᱠᱟᱜ ᱡᱚᱛᱚ ᱠᱚᱜᱮ ᱵᱷᱚᱨ ᱠᱚᱢᱮ ᱯᱨᱚᱵᱷᱩ᱾ ᱟᱨ ᱱᱚᱣᱟ ᱱᱟᱣᱟ ᱵᱚᱪᱷᱚᱨ ᱨᱮ ᱡᱮᱢᱚᱱ ᱚᱱᱟ ᱵᱟᱠᱥᱤᱥ ᱚᱠᱟ ᱞᱟᱹᱜᱤᱫ ᱩᱱᱠᱩ ᱞᱟᱹᱜᱤᱫ ᱮᱢ ᱫᱚᱦᱚ ᱟᱠᱟᱫ, ᱚᱱᱟ ᱧᱟᱢ ᱞᱟᱹᱜᱤᱫ, ᱚᱱᱟ ᱵᱷᱚᱨ ᱚᱠᱟᱢ ᱫᱚᱦᱚ ᱟᱠᱟᱫ, ᱚᱱᱟ ᱞᱟᱹᱜᱤᱫ ᱯᱨᱚᱵᱷᱩ ᱩᱱᱠᱩ ᱠᱚ ᱫᱟᱹᱲ, ᱚᱱᱟ ᱞᱮ ᱧᱤᱨ ᱞᱟᱦᱟᱜ, ᱚᱱᱠᱟ ᱜᱚᱲᱚ ᱟᱨ ᱵᱷᱚᱨ ᱞᱮ ᱢᱮ᱾ ᱮ ᱯᱨᱚᱵᱷᱩ, ᱟᱞᱮ ᱡᱚᱛᱚ ᱠᱚᱣᱟᱜ ᱠᱟᱹᱭ ᱜᱷᱟᱹᱴ ᱠᱚ ᱠᱟᱹᱭ ᱛᱟᱞᱮ ᱢᱮ, ᱡᱟᱣᱜᱮ ᱵᱷᱚᱨ ᱛᱮ ᱯᱮᱨᱮᱡ ᱞᱮ᱾ ᱟᱢᱨᱮᱱ ᱜᱩᱛᱤᱢ ᱞᱟᱲᱪᱟᱲ ᱠᱮᱫᱮᱭᱟ, ᱟᱹᱰᱤ ᱥᱟᱨᱦᱟᱣ᱾ ᱦᱩᱰᱤᱧ ᱱᱮᱦᱚᱨ ᱠᱚᱭ ᱡᱚᱝ ᱫᱩᱲᱤ ᱵᱟᱵᱟᱧ ᱪᱮᱫ ᱯᱨᱚᱵᱷᱩ ᱡᱤᱥᱩ ᱢᱟᱥᱤ ᱧᱩᱛᱩᱢ ᱛᱮᱞᱮ ᱠᱚᱭ ᱠᱮᱫᱟ, ᱫᱮ ᱫᱟᱭᱟ ᱠᱟᱛᱮ ᱟᱸᱡᱚᱢ ᱟᱨ ᱟᱛᱟᱝ ᱛᱟᱞᱮ ᱵᱟᱲᱮ ᱢᱮ᱾ ᱟᱢᱮᱱ᱾ ᱡᱚᱛᱚ ᱠᱚ ᱡᱚᱦᱟᱨ᱾ ᱤᱥᱚᱨᱟ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱧᱟᱢᱚᱜ, ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱧᱟᱢᱚᱜ, ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ, ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱠᱟᱲᱟᱝ ᱧᱩᱛ ᱨᱮᱦᱚᱸ ᱢᱟᱨᱥᱟᱞᱟᱹᱧ ᱢᱮ, ᱠᱟᱲᱟᱝ ᱧᱩᱛ ᱨᱮᱦᱚᱸ ᱢᱟᱨᱥᱟᱞᱟᱹᱧ ᱢᱮ᱾ ᱟᱢᱟᱜ ᱜᱮ ᱥᱟᱱᱟᱢ ᱦᱩᱭᱩᱜ ᱛᱟᱢᱟ, ᱟᱢᱟᱜ ᱜᱮ ᱥᱟᱱᱟᱢ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛ ᱮ